ᱡᱮ ᱚᱠᱟ ᱫᱚ ᱯᱚᱱᱰᱤᱛ ᱨᱚᱜᱷᱩᱱᱟᱛᱷ ᱢᱩᱨᱢᱩ ᱵᱟᱵᱚᱫ ᱛᱮ ᱚᱠᱟ ᱫᱚ ᱨᱚᱲ ᱠᱟᱫᱟ, ᱚᱠᱟ ᱫᱚ ᱯᱷᱮᱥᱵᱩᱠ ᱨᱮᱢ ᱯᱳᱥᱴ ᱞᱮᱫᱟ, ᱟᱨ ᱱᱚᱣᱟ ᱠᱚ ᱵᱟᱵᱚᱫ ᱜᱮ ᱠᱚ ᱮᱜᱮᱨᱮᱫ ᱢᱮᱭᱟ᱾ ᱟᱫᱚ ᱱᱚᱣᱟ ᱜᱮ ᱯᱚᱱᱰᱤᱛ ᱨᱚᱜᱷᱩᱱᱟᱛᱷ ᱢᱩᱨᱢᱩ ᱵᱟᱵᱚᱫ ᱨᱮ ᱪᱮᱫᱟᱜ ᱱᱚᱝᱠᱟᱱ ᱠᱟᱛᱷᱟ ᱟᱢᱮᱢ ᱨᱚᱲ ᱠᱮᱫᱟ? ᱟᱫᱚ ᱚᱱᱮ ᱚᱱᱠᱟ ᱨᱮ ᱠᱟᱱᱟ, ᱚᱠᱟᱴᱟᱜ ᱤᱧ ᱨᱚᱲ ᱠᱟᱫᱟ, ᱚᱱᱟ ᱠᱟᱛᱷᱟ ᱨᱮᱫᱚ ᱤᱧ ᱫᱚ ᱠᱟᱭᱮᱢ ᱜᱤᱧ ᱛᱟᱦᱮᱱᱟ᱾ ᱵᱚᱞᱮ, ᱱᱚᱣᱟ ᱠᱟᱛᱷᱟ ᱚᱠᱟᱢ ᱨᱚᱲ ᱠᱟᱜ, ᱱᱚᱣᱟ ᱨᱮ ᱟᱢ ᱵᱚᱛᱚᱨ ᱵᱟᱢ ᱟᱹᱭᱠᱟᱹᱣ ᱫᱟ? ᱪᱮᱫ ᱵᱚᱛᱚᱨᱤᱧ ᱟᱹᱭᱠᱟᱹᱣᱟ? ᱩᱱᱤ ᱜᱟᱹᱞᱛᱤ ᱠᱟᱫᱟᱭ᱾ ᱥᱟᱱᱛᱟᱲ ᱥᱚᱢᱟᱡᱽ ᱨᱮ ᱚᱱᱟ ᱟᱹᱨᱤᱪᱟᱹᱞᱤ ᱜᱮ ᱵᱟᱝ ᱪᱟᱞᱟᱜᱼᱟ᱾ ᱟᱫᱚ ᱪᱮᱫ ᱤᱧ ᱵᱚᱛᱚᱨᱚᱜᱼᱟ ᱤᱧ? ᱡᱟᱦᱟᱸᱭ ᱜᱮᱯᱮ ᱠᱩᱞᱤ ᱫᱟᱲᱮᱭᱟᱠᱚᱣᱟ, ᱵᱷᱟᱴᱠᱟ ᱦᱚᱲ ᱠᱟᱱᱟ ᱠᱚ ᱩᱱᱠᱩ ᱫᱚ᱾ ᱟᱨ ᱩᱱᱠᱩ ᱜᱮᱢ ᱟᱸᱡᱚᱢᱮᱭᱟ, ᱦᱮᱸ, ᱵᱚᱞᱮ ᱚᱞᱪᱤᱠᱤ ᱵᱤᱨᱳᱫᱷ, ᱚᱠᱚᱭ ᱵᱤᱨᱳᱫᱷᱟ ᱩᱱᱠᱩ ᱫᱚ, ᱦᱮᱸ, ᱤᱥᱟᱹᱭ ᱠᱟᱱᱟ ᱠᱚ, ᱪᱤᱠᱟᱹ ᱠᱟᱱᱟ ᱠᱚ, ᱥᱚᱝᱥᱠᱨᱤᱛᱤ ᱵᱟᱠᱚ ᱵᱟᱲᱟᱭᱟ, ᱪᱤᱠᱟᱹ ᱵᱟᱲᱟᱭᱟ᱾ ᱠᱷᱩᱫ ᱟᱠᱚ ᱡᱚᱛᱚ᱾ ᱛᱚ, ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱟᱦᱟᱸᱭ ᱫᱚ ᱱᱩᱭ ᱥᱤᱵᱪᱚᱨᱚᱱ ᱦᱮᱢᱵᱨᱚᱢ, ᱡᱚᱛᱚ ᱦᱚᱲ ᱜᱮᱯᱮ ᱪᱤᱱᱦᱟᱹᱣ ᱠᱟᱫᱮ ᱜᱮᱭᱟ ᱵᱳᱫᱷᱚᱭ, ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮ ᱢᱟᱱᱮ ᱢᱤᱫᱴᱤᱡ ᱟᱹᱰᱤ ᱚᱱᱟ ᱠᱷᱟᱨᱟᱯ ᱥᱮ ᱵᱷᱟᱫᱫᱟ ᱵᱷᱟᱥᱟ ᱢᱤᱫᱴᱤᱡ ᱯᱷᱮᱥᱵᱩᱠ ᱨᱮ ᱚᱞ ᱠᱟᱛᱮ ᱯᱳᱥᱴ ᱞᱮᱫ ᱛᱟᱦᱮᱱᱟᱭ᱾ ᱟᱨ ᱱᱩᱭ ᱱᱚᱣᱟ ᱤᱫᱤ ᱠᱟᱛᱮ ᱠᱩᱞᱤ ᱠᱮᱫᱮᱭᱟᱭ ᱡᱮ ᱵᱟᱝᱟ, ᱟᱢ ᱡᱮ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮ ᱱᱩᱱᱟᱹᱜ ᱢᱟᱨᱟᱝ ᱠᱟᱛᱷᱟᱢ ᱨᱚᱲ ᱫᱟᱲᱮᱭᱟᱜᱼᱟ, ᱛᱚ ᱱᱩᱭ ᱫᱚ ᱱᱚᱣᱟ ᱤᱫᱤ ᱠᱟᱛᱮ ᱢᱮᱱᱮᱫᱼᱟᱭ ᱡᱮ ᱵᱟᱝᱟ, ᱤᱧ ᱫᱚ ᱱᱚᱣᱟ ᱡᱟᱦᱟᱸ ᱠᱟᱛᱷᱟᱧ ᱢᱮᱱ ᱟᱠᱟᱫᱼᱟ, ᱤᱧ ᱦᱤᱥᱟᱹᱵ ᱛᱮᱫᱚ ᱵᱷᱩᱞ ᱠᱟᱛᱷᱟ ᱫᱚ ᱵᱟᱹᱧ ᱢᱮᱱ ᱟᱠᱟᱫᱼᱟ, ᱟᱨ ᱤᱧ ᱦᱤᱥᱟᱹᱵ ᱛᱮᱫᱚ ᱴᱷᱤᱠ ᱜᱤᱧ ᱢᱮᱱ ᱟᱠᱟᱫᱼᱟ, ᱟᱨ ᱤᱧ ᱡᱟᱦᱟᱸ ᱠᱟᱛᱷᱟᱧ ᱢᱮᱱ ᱟᱠᱟᱫᱼᱟ, ᱱᱚᱣᱟ ᱠᱟᱛᱷᱟ ᱨᱮᱫᱚ ᱤᱧ ᱢᱟᱱᱮ ᱵᱮᱱᱟᱣ ᱛᱟᱦᱮᱱᱟᱹᱧ, ᱵᱮᱱᱟᱣ ᱛᱟᱦᱮᱱᱟᱹᱧ ᱢᱮᱱᱛᱮ ᱫᱚ ᱱᱚᱣᱟ ᱠᱟᱛᱷᱟ ᱠᱷᱚᱱ ᱫᱚ ᱤᱧ ᱫᱚ ᱵᱟᱹᱧ ᱯᱟᱹᱪᱷᱞᱟᱹᱜᱼᱟ, ᱡᱟᱦᱟᱸᱧ ᱢᱮᱱ ᱟᱠᱟᱫᱼᱟ ᱥᱟᱹᱨᱤᱭᱟᱜ ᱜᱤᱧ ᱢᱮᱱ ᱟᱠᱟᱫᱼᱟ, ᱱᱚᱜᱼᱚ ᱱᱚᱝᱠᱟᱱ ᱠᱟᱛᱷᱟᱭ ᱢᱮᱱ ᱦᱚᱪᱚ ᱟᱠᱟᱫᱼᱟ᱾ ᱟᱨᱮ ᱢᱮᱱᱮᱫᱼᱟ ᱡᱮ ᱵᱟᱝᱟ, ᱩᱰᱤᱥᱥᱟ ᱨᱤᱱ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱠᱚᱣᱟ, ᱱᱩᱠᱩ ᱫᱚᱠᱚ ᱟᱫ ᱪᱟᱵᱟ ᱟᱠᱟᱱᱟ ᱠᱚ, ᱢᱟᱱᱮ ᱱᱩᱠᱩ ᱫᱚ ᱴᱷᱤᱠᱟᱹ ᱜᱮ ᱵᱟᱠᱚ ᱴᱷᱤᱠᱟᱹ ᱫᱟᱲᱮᱭᱟᱜ ᱠᱟᱱᱟ ᱪᱮᱫ ᱞᱮ ᱪᱤᱠᱟᱹᱭᱮᱫᱼᱟ ᱢᱮᱱᱛᱮ᱾ ᱛᱚ ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚ ᱟᱠᱟᱫᱼᱟ ᱱᱩᱭ ᱡᱟᱦᱟᱸᱭ ᱫᱚ ᱥᱤᱵᱪᱚᱨᱚᱱ ᱦᱮᱢᱵᱨᱚᱢ ᱠᱤᱪᱷᱩ᱾ ᱟᱨ ᱱᱩᱭ ᱤᱫᱤ ᱠᱟᱛᱮ ᱜᱮ ᱛᱮᱦᱮᱧ ᱫᱚᱵᱚᱱ ᱠᱟᱛᱷᱟᱜᱼᱟ ᱡᱮ ᱵᱟᱝᱟ, ᱱᱩᱭ ᱱᱚᱝᱠᱟᱱ ᱡᱤᱱᱤᱥ ᱢᱮᱱ ᱯᱚᱨᱮ ᱦᱚᱸ ᱱᱤᱛᱚᱜ ᱦᱚᱸᱭ ᱢᱮᱱᱮᱫ ᱜᱮᱭᱟ ᱡᱮ ᱵᱟᱝᱟ, ᱤᱧ ᱫᱚ ᱤᱧᱟᱹᱜ ᱡᱤᱱᱤᱥ ᱨᱮ ᱠᱟᱭᱚᱢ ᱤᱧ ᱛᱟᱦᱮᱱ ᱜᱮᱭᱟ, ᱥᱮ ᱤᱧ ᱡᱟᱦᱟᱸᱧ ᱢᱮᱱ ᱟᱠᱟᱫᱼᱟ ᱵᱟᱹᱲᱤᱡ ᱵᱟᱹᱧ ᱢᱮᱱ ᱟᱠᱟᱫᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟ ᱵᱚᱱ ᱞᱟᱦᱟ ᱥᱮᱱ ᱟᱨ ᱵᱚᱱ ᱴᱷᱤᱠᱟᱹᱭᱟ ᱡᱮ ᱵᱟᱝᱟ, ᱱᱩᱭ ᱡᱟᱦᱟᱸᱭ ᱢᱮᱱᱮᱫᱼᱟ ᱡᱮ ᱵᱟᱝᱟ, ᱚᱱᱟᱨᱮ ᱛᱤᱱᱟᱹᱜ ᱥᱟᱹᱨᱤ ᱟᱨ ᱛᱤᱱᱟᱹᱜ ᱠᱷᱟᱹᱞᱤ ᱢᱮᱱᱮᱫᱼᱟᱭ, ᱥᱮ ᱱᱩᱭ ᱫᱚ ᱢᱤᱫᱴᱤᱡ ᱠᱚᱱᱵᱷᱟᱨᱴ ᱫᱟᱨᱟᱭ ᱛᱮ ᱢᱟᱱᱮ ᱱᱚᱝᱠᱟᱱ ᱠᱟᱛᱷᱟ ᱫᱚᱭ ᱢᱮᱱᱮᱫᱼᱟ᱾ ᱯᱳᱥᱴ ᱞᱮᱫ ᱜᱮᱭᱟ ᱚᱱᱠᱟᱱ ᱠᱟᱛᱷᱟ ᱜᱮ, ᱢᱮᱱᱠᱷᱟᱡ ᱚᱱᱟ ᱠᱟᱛᱷᱟ ᱫᱚ 100%, 100% ᱥᱟᱹᱦᱤ ᱜᱮᱭᱟ᱾ ᱨᱚᱜᱷᱩᱱᱟᱛᱷ ᱢᱩᱨᱢᱩ ᱨᱮᱱ ᱮᱨᱟ ᱫᱚ ᱱᱚᱦᱟ ᱢᱩᱨᱢᱩ ᱜᱮ ᱛᱟᱦᱮᱸ ᱠᱟᱱᱟ᱾ ᱟᱫᱚ ᱦᱚᱲ ᱢᱟᱵᱚᱱ ᱵᱟᱲᱟᱭ ᱜᱮ, ᱦᱚᱲ ᱦᱚᱯᱚᱱᱟᱜ ᱟᱹᱨᱤᱪᱟᱹᱞᱤ ᱢᱤᱫ ᱯᱟᱹᱨᱤᱥ ᱢᱤᱫ ᱯᱟᱹᱨᱤᱥ ᱵᱟᱯᱞᱟ ᱢᱟ ᱵᱟᱝ ᱜᱟᱱᱚᱜᱼᱟ, ᱵᱟᱨᱚᱱ ᱜᱮᱭᱟ᱾ ᱟᱫᱚ ᱩᱱᱠᱤᱱ ᱪᱤᱠᱟ ᱛᱮᱠᱤᱱ ᱵᱟᱯᱞᱟᱭᱮᱱᱟ? ᱟᱨ ᱚᱱᱟᱜᱮ ᱤᱧᱟᱹᱜ ᱢᱮᱱ ᱯᱚᱭᱮᱱᱴ ᱫᱚ ᱠᱟᱱᱟ᱾ ᱢᱮᱱ ᱯᱚᱭᱮᱱᱴ ᱫᱚ ᱱᱚᱣᱟ ᱠᱟᱱᱟ, ᱩᱱᱤ ᱚᱞ ᱪᱤᱠᱤ ᱵᱮᱱᱟᱣ ᱟᱠᱟᱫᱟ, ᱯᱩᱨᱟᱹ ᱵᱟᱭ ᱵᱮᱱᱟᱣ ᱥᱟᱹᱛ ᱟᱠᱟᱫᱟ, ᱚᱱᱟ ᱢᱟ ᱞᱟᱦᱟ ᱨᱮᱦᱚᱸᱧ ᱞᱟᱹᱭ ᱥᱟᱹᱛ ᱟᱠᱟᱫ ᱜᱮ, ᱵᱚᱞᱮ ᱞᱟᱦᱟ ᱫᱚᱢᱮ ᱜᱟᱞᱢᱟᱨᱟᱣ ᱨᱮᱦᱚᱸᱧ ᱞᱟᱹᱭ ᱟᱠᱟᱫᱟ᱾ ᱟᱫᱚ ᱱᱩᱭ ᱥᱤᱵᱪᱚᱨᱚᱱ ᱦᱮᱢᱵᱨᱚᱢ, ᱱᱩᱭ ᱱᱚᱣᱟ ᱠᱟᱛᱷᱟᱭ ᱞᱟᱹᱭ ᱦᱚᱪᱚᱭᱮᱫᱼᱟ ᱡᱮ ᱵᱟᱝᱟ, ᱟᱨ ᱢᱟᱲᱟᱝ ᱦᱚᱸᱯᱮ ᱟᱸᱡᱚᱢ ᱟᱠᱟᱫ ᱜᱮᱭᱟ ᱡᱮ ᱱᱚᱝᱠᱟᱭ ᱞᱟᱹᱭ ᱦᱚᱪᱚ ᱟᱠᱟᱫ ᱡᱮ ᱵᱟᱝᱟ, ᱡᱟᱦᱟᱸ ᱚᱞ ᱪᱤᱠᱤ ᱵᱮᱱᱟᱣ ᱟᱠᱟᱱᱟ ᱚᱱᱟ ᱫᱚ ᱯᱩᱨᱟᱹᱯᱩᱨᱤ ᱵᱟᱹᱱᱩᱜ ᱟᱠᱟᱫᱼᱟ᱾ ᱞᱟᱹᱭ ᱦᱚᱪᱚ ᱠᱮᱜᱼᱟ ᱡᱮ ᱵᱟᱝᱟ, ᱱᱚᱣᱟ ᱫᱚ ᱯᱩᱨᱟᱹ ᱵᱟᱭ ᱵᱮᱱᱟᱣ ᱟᱠᱟᱫ ᱚᱞ ᱪᱤᱠᱤ ᱞᱤᱯᱤ ᱡᱟᱦᱟᱸᱭ ᱵᱮᱱᱟᱣ ᱟᱠᱟᱱᱟ᱾ ᱛᱚ ᱵᱚᱭᱦᱟ, ᱱᱚᱣᱟ ᱤᱫᱤ ᱠᱟᱛᱮ ᱫᱚ ᱟᱢ ᱫᱚ ᱥᱳᱥᱟᱞ ᱢᱤᱰᱤᱭᱟ ᱨᱮ ᱛᱤᱱᱟᱹᱜ ᱮᱠᱴᱤᱵᱷ ᱢᱮᱱᱟᱜ ᱟᱠᱟᱫ ᱢᱮᱭᱟ, ᱵᱟᱹᱱᱩᱜ ᱟᱠᱟᱫ ᱢᱮᱭᱟ, ᱛᱚ ᱡᱩᱫᱤ ᱥᱳᱥᱟᱞ ᱢᱤᱰᱤᱭᱟ ᱨᱮ ᱡᱟᱦᱟᱱᱟᱜ ᱨᱚᱲ ᱜᱤᱰᱤ ᱠᱟᱛᱮ ᱢᱟᱱᱮ ᱧᱤᱨ ᱛᱟᱵ ᱫᱚ ᱵᱟᱭ ᱵᱷᱟᱹᱜᱤᱭᱟ᱾ ᱟᱨ ᱥᱳᱥᱟᱞ ᱢᱤᱰᱤᱭᱟ ᱨᱮ ᱡᱩᱫᱤ ᱡᱟᱦᱟᱱᱟᱜ ᱮᱢ ᱨᱚᱲᱮᱫ ᱠᱷᱟᱱ ᱫᱚ ᱚᱱᱟ ᱨᱮᱱᱟᱜ ᱛᱮᱞᱟ ᱟᱸᱡᱚᱢ ᱞᱟᱜᱟᱱ ᱦᱚᱸ ᱨᱮᱰᱤ ᱛᱟᱦᱮᱱ ᱢᱮ᱾ ᱛᱚ ᱡᱟᱦᱟᱸ ᱡᱮ ᱟᱢᱮᱢ ᱢᱮᱱ ᱦᱚᱪᱚ ᱟᱠᱟᱫ ᱥᱮ ᱚᱞᱪᱤᱠᱤ ᱵᱤᱨᱳᱫᱷᱤ ᱠᱚ ᱡᱟᱦᱟᱸ ᱛᱤᱱᱟᱹᱜ ᱜᱮ ᱦᱟᱸᱜ ᱯᱮ ᱢᱮᱱᱮᱫ ᱡᱮ ᱵᱟᱝᱟ ᱚᱞᱪᱤᱠᱤ ᱫᱚ ᱯᱩᱨᱟᱹ ᱵᱷᱟᱥᱟ ᱵᱟᱹᱱᱩᱜ ᱟᱠᱟᱫᱼᱟ ᱥᱮ ᱚᱱᱟ ᱛᱮᱫᱚ ᱯᱩᱥᱴᱟᱹ ᱫᱷᱟᱨᱟ ᱵᱟᱭ ᱚᱞᱚᱜ ᱠᱟᱱᱟ, ᱛᱚ ᱱᱚᱣᱟ ᱤᱫᱤ ᱠᱟᱛᱮ ᱢᱟ ᱟᱥᱮᱠᱟ ᱨᱤᱱᱤᱡ ᱥᱮᱠᱨᱮᱴᱟᱨᱤ ᱥᱩᱱᱫᱚᱨ ᱢᱳᱦᱚᱱ ᱦᱮᱢᱵᱨᱚᱢ ᱟᱯᱮ ᱢᱮᱛᱟ ᱟᱠᱟᱫ ᱯᱮᱭᱟ ᱡᱮ ᱵᱟᱝ ᱟᱯᱮ ᱴᱷᱮᱱ 5 ᱢᱟᱥ ᱫᱷᱟᱹᱵᱤᱡ ᱨᱮᱱᱟᱜ ᱥᱚᱢᱚᱭ ᱢᱮᱱᱟᱜ ᱟᱠᱟᱫᱼᱟ ᱡᱮ ᱱᱚᱣᱟ ᱫᱟᱹᱵᱤ ᱞᱟᱜᱟᱱ ᱛᱮ ᱡᱩᱫᱤ ᱚᱞᱪᱤᱠᱤ ᱞᱤᱯᱤ ᱨᱮ ᱡᱟᱦᱟᱱᱟᱜ ᱚᱱᱠᱟ ᱜᱟᱞᱟᱛ ᱢᱮᱱᱟᱜ ᱟᱠᱟᱫᱼᱟ ᱥᱮ ᱚᱞᱪᱤᱠᱤ ᱞᱤᱯᱤ ᱤᱫᱤ ᱠᱟᱛᱮ ᱟᱯᱮᱭᱟᱜ ᱡᱟᱦᱟᱸ ᱚᱱᱠᱟ ᱯᱮ ᱩᱰᱩᱠ ᱫᱟᱲᱮᱭᱟᱜ ᱠᱟᱱᱟ ᱫᱚᱥ, ᱛᱚ ᱟᱯᱮ ᱦᱤᱡᱩᱜ ᱯᱮ, ᱨᱟᱭᱨᱚᱝᱯᱩᱨ ᱨᱮᱵᱚᱱ ᱠᱟᱛᱷᱟᱜᱼᱟ᱾ ᱟᱨ ᱥᱟᱢᱱᱟ ᱨᱮ ᱡᱟᱡᱽ ᱦᱚᱸᱠᱚ ᱛᱟᱦᱮᱱᱟ ᱥᱮ ᱩᱠᱤᱞ ᱦᱚᱸᱠᱚ ᱛᱟᱦᱮᱱᱟ, ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚ ᱟᱠᱟᱫᱼᱟ᱾ ᱟᱨ ᱡᱩᱫᱤ ᱟᱯᱮ ᱱᱚᱣᱟ ᱯᱮ ᱯᱨᱩᱯᱷ ᱫᱟᱲᱮᱭᱟᱜᱼᱟ ᱡᱮ ᱵᱟᱝᱟ ᱟᱱᱥᱟᱭᱮᱱᱴᱤᱯᱷᱤᱠ ᱜᱮᱭᱟ, ᱛᱟᱦᱚᱞᱮ ᱠᱷᱟᱱ ᱫᱚ ᱟᱯᱮ ᱱᱚᱰᱮ ᱠᱷᱚᱱᱟᱜ 1 ᱞᱟᱠᱷ ᱴᱟᱠᱟ ᱯᱨᱟᱭᱤᱡᱽ ᱤᱫᱤ ᱠᱟᱛᱮ ᱪᱟᱞᱟᱜ ᱯᱮ, ᱱᱚᱜᱼᱚ ᱱᱚᱝᱠᱟᱱ ᱠᱟᱛᱷᱟᱭ ᱞᱟᱹᱭ ᱟᱠᱟᱫᱼᱟ᱾ ᱛᱚ ᱟᱢ ᱫᱚ ᱡᱩᱫᱤ ᱚᱞᱪᱤᱠᱤ ᱠᱷᱟᱨᱟᱯ ᱜᱮᱭᱟ, ᱮᱱᱠᱷᱟᱱ ᱫᱚ ᱟᱢ ᱥᱮᱱᱚᱜ ᱢᱮ ᱟᱨ ᱱᱚᱣᱟ ᱡᱤᱱᱤᱥ ᱯᱨᱚᱢᱟᱱ ᱢᱮ᱾ ᱟᱨ ᱡᱚᱵᱠᱤ ᱟᱯᱮ, ᱟᱨ ᱱᱚᱣᱟ ᱫᱚ ᱟᱯᱮ ᱱᱤᱡᱮ ᱛᱮᱫ ᱛᱮᱦᱚᱸ ᱯᱮ ᱞᱟᱹᱭ ᱟᱠᱟᱫᱼᱟ ᱡᱮ ᱵᱟᱝᱟ ᱚᱞᱪᱤᱠᱤ ᱤᱫᱤ ᱠᱟᱛᱮ ᱫᱚ ᱟᱞᱮ ᱰᱤᱵᱮᱴ ᱞᱟᱜᱟᱱ ᱨᱮᱵᱮᱱ ᱢᱮᱱᱟᱜ ᱟᱠᱟᱫ ᱞᱮᱭᱟ, ᱥᱮ ᱱᱚᱣᱟ ᱤᱫᱤ ᱠᱟᱛᱮ ᱞᱮ ᱰᱤᱵᱮᱴ ᱟᱞᱮ, ᱥᱮ ᱱᱚᱣᱟ ᱥᱚᱢᱟᱫᱷᱟᱱ ᱞᱟᱜᱟᱱ ᱡᱩᱫᱤ ᱡᱟᱦᱟᱸᱭ ᱠᱚ ᱩᱰᱩᱠᱚᱜᱼᱟ, ᱩᱱᱠᱩ ᱥᱟᱞᱟᱜ ᱥᱟᱢᱱᱟ ᱥᱟᱢᱱᱤ ᱟᱞᱮ ᱞᱮ ᱛᱚᱨᱠᱚᱭᱟᱞᱮ᱾ ᱛᱚ ᱱᱤᱛᱚᱜ ᱱᱚᱣᱟ ᱡᱤᱱᱤᱥ ᱵᱟᱝ ᱮᱠᱥᱮᱯᱴ ᱠᱟᱛᱮ ᱟᱨᱦᱚᱸ ᱪᱤᱠᱟᱹᱢ ᱞᱟᱹᱭᱮᱜᱼᱟ ᱡᱮ ᱵᱟᱝᱟ ᱱᱚᱣᱟ ᱨᱮᱫᱚ ᱵᱷᱩᱞ ᱢᱮᱱᱟᱜ ᱟᱠᱟᱫ ᱜᱮᱭᱟ ᱥᱮ ᱚᱱᱠᱟ ᱠᱟᱹᱢᱤ ᱢᱮᱱᱟᱜ ᱟᱠᱟᱫ ᱜᱮᱭᱟ ᱢᱤᱫᱴᱮᱱ? ᱠᱟᱛᱷᱟ ᱜᱤᱧ ᱨᱚᱲ ᱠᱟᱫᱟ, ᱵᱟᱠᱚ ᱢᱮᱱᱟ ᱚᱱᱟ ᱫᱚ ᱛᱷᱚᱲᱟ ᱚᱯᱪᱟᱨᱤᱠᱛᱟ ᱫᱚ ᱵᱟᱠᱚ ᱢᱮᱱᱟ, ᱵᱚᱞᱮ ᱛᱷᱚᱲᱟ ᱡᱩᱫᱟᱹ ᱠᱟᱱᱟ, ᱥᱟᱹᱪ, ᱥᱟᱹᱦᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ, ᱢᱮᱱᱠᱷᱟᱱ ᱛᱷᱚᱲᱟ ᱦᱤᱱᱫᱤ ᱨᱮᱭᱟᱜ ᱫᱚ ᱵᱟᱠᱚ ᱢᱮᱱᱟ, ᱛᱷᱚᱲᱟ ᱴᱟᱯ ᱠᱟᱛᱷᱟ ᱠᱟᱱᱟ, ᱛᱷᱚᱲᱟ ᱚᱥᱞᱤᱞ ᱠᱟᱛᱷᱟ᱾ ᱟᱫᱚ ᱵᱟᱠᱚ ᱢᱮᱱᱟ, ᱚᱱᱟ ᱫᱚ ᱦᱤᱱᱫᱤ ᱛᱮᱫᱚ ᱠᱚ ᱢᱮᱱᱟ ᱥᱚᱛᱭᱚ ᱚᱯᱨᱤᱭᱚ, ᱥᱟᱹᱦᱤ ᱜᱮᱭᱟ, ᱢᱮᱱᱠᱷᱟᱡ ᱛᱷᱚᱲᱟ ᱟᱸᱡᱚᱢ ᱨᱮ ᱢᱚᱡᱽ ᱵᱟᱝ ᱟᱸᱡᱚᱢᱚᱜᱼᱟ᱾ ᱟᱫᱚ ᱠᱟᱛᱷᱟ ᱫᱚ ᱚᱱᱟ ᱠᱟᱱ ᱜᱮᱭᱟ᱾ ᱟᱫᱚ ᱡᱟᱦᱟᱸᱭ ᱢᱮᱱᱟ ᱦᱟᱱᱠᱟᱱ ᱠᱟᱱᱟ, ᱱᱚᱝᱠᱟᱱ ᱠᱟᱱᱟ, ᱪᱤᱠᱟ ᱠᱟᱱᱟᱭ, ᱟᱫᱚ ᱱᱤᱭᱟᱹᱜᱤᱧ ᱢᱮᱱᱟ, ᱤᱧ ᱚᱠᱟᱴᱟᱜ ᱤᱧ ᱚᱞ ᱟᱠᱟᱫ, ᱯᱷᱮᱥᱵᱩᱠ ᱨᱮᱧ ᱯᱳᱥᱴ ᱟᱠᱟᱫ, ᱚᱱᱟ ᱫᱚ 100% ᱥᱟᱹᱦᱤ ᱜᱮᱭᱟ᱾ ᱟᱨ ᱚᱱᱟ ᱠᱟᱛᱷᱟ ᱠᱷᱚᱱ ᱤᱧ ᱫᱚ ᱵᱟᱹᱧ ᱯᱟᱹᱪᱷᱞᱟᱹᱜᱼᱟ᱾ ᱢᱟᱱ ᱞᱤᱭᱟ ᱢᱤᱫ ᱜᱷᱟᱹᱲᱤ ᱵᱚᱱ ᱯᱟᱹᱛᱭᱟᱹᱜᱼᱟ ᱮᱴᱟᱜ ᱯᱟᱹᱨᱤᱥ ᱨᱮᱱ ᱠᱟᱱᱟ, ᱩᱱᱠᱩᱣᱟᱜ ᱨᱚᱲ ᱵᱚᱱ ᱯᱟᱹᱛᱭᱟᱹᱜᱼᱟ, ᱴᱷᱤᱠ ᱜᱮᱭᱟ᱾ ᱟᱫᱚ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱪᱮᱫ ᱞᱮᱠᱟ ᱠᱟᱱᱟ? ᱢᱤᱫᱴᱮᱱ ᱦᱚᱲ ᱡᱩᱫᱤ ᱢᱤᱫᱴᱮᱱ ᱜᱤᱫᱽᱨᱟᱹ, ᱪᱟᱦᱮ ᱠᱩᱲᱤ ᱜᱤᱫᱽᱨᱟᱹ ᱪᱟᱦᱮ ᱠᱚᱲᱟ ᱜᱤᱫᱽᱨᱟᱹ ᱟᱹᱜᱩᱭᱮᱫᱮ ᱠᱟᱱ ᱥᱮ ᱟᱹᱯᱩᱥ ᱤᱫᱤ ᱠᱟᱱ ᱵᱚᱱ ᱢᱮᱱᱮᱫ ᱠᱟᱱ, ᱯᱚᱥ ᱯᱚᱛᱨᱚ ᱠᱚ ᱵᱟᱲᱟᱭ ᱜᱮᱭᱟᱵᱚᱱ ᱥᱟᱱᱛᱟᱲ ᱥᱚᱢᱟᱡᱽ ᱨᱮ, ᱡᱩᱫᱤ ᱩᱱᱤ ᱟᱭᱟᱜ ᱯᱟᱹᱨᱤᱥ ᱮ ᱮᱢᱟᱭ ᱠᱟᱱ ᱠᱷᱟᱡ ᱫᱚ, ᱟᱫᱚ ᱩᱱᱤ ᱢᱟᱱ ᱞᱤᱭᱟ ᱠᱩᱲᱤ ᱜᱤᱫᱽᱨᱟᱹᱭ ᱫᱚᱦᱚᱭᱮᱫᱮ ᱠᱟᱱ ᱠᱷᱟᱡ, ᱛᱚ ᱩᱱᱤ ᱫᱚ ᱛᱚᱵᱮ ᱚᱠᱚᱭ ᱨᱮᱱ ᱦᱚᱲᱮ ᱦᱩᱭᱮᱱᱟ? ᱟᱡ ᱨᱮᱱ ᱦᱚᱲᱮ ᱦᱩᱭᱱᱟ, ᱢᱚᱛᱞᱚᱵ ᱟᱡ ᱨᱮᱱ ᱠᱩᱲᱤ ᱦᱩᱭᱱᱟ, ᱟᱭᱟᱜ ᱢᱟᱭᱟᱝ ᱮ ᱮᱢᱟᱣᱟᱫᱮᱭᱟ, ᱢᱚᱛᱞᱚᱵ ᱯᱟᱹᱨᱤᱥ ᱮᱢᱟᱭ ᱫᱚ ᱢᱟᱱᱮ ᱟᱯᱱᱟᱨ ᱨᱮᱱ ᱢᱟᱭᱟᱝ ᱮᱢᱟᱣᱟᱫᱮᱭᱟ, ᱢᱚᱛᱞᱚᱵ ᱦᱚᱲ ᱦᱚᱯᱚᱱᱟᱜ ᱱᱚᱣᱟ ᱠᱟᱱᱟ᱾ ᱟᱹᱰᱤ ᱫᱤᱱ ᱠᱷᱚᱱ ᱚᱱᱠᱟ ᱛᱮ ᱧᱮᱞ ᱟᱹᱜᱩ ᱟᱠᱟᱱᱟ, ᱤᱭᱟᱹ ᱟᱠᱟᱱᱟ, ᱡᱟᱦᱟᱸᱭ ᱜᱮ ᱢᱟᱱᱮ ᱚᱠᱚᱭ ᱨᱮᱱ ᱫᱚ ᱜᱤᱫᱽᱨᱟᱹ ᱵᱟᱠᱚ ᱛᱟᱦᱮᱱ ᱠᱟᱱᱟ, ᱟᱯᱱᱟᱨᱮᱫ ᱠᱚᱣᱟ ᱠᱚ, ᱛᱚ ᱩᱱᱤ ᱟᱭᱟᱜ ᱯᱟᱹᱨᱤᱥ ᱮ ᱮᱢᱟᱣᱟᱭᱟ, ᱛᱚ ᱩᱱᱤ ᱟᱡ ᱨᱮᱱ ᱜᱤᱫᱽᱨᱟᱹᱭ ᱦᱩᱭᱮᱱᱟ, ᱥᱮ ᱩᱱᱤ ᱜᱤᱫᱽᱨᱟᱹ ᱩᱱᱤ ᱚᱠᱚᱭᱴᱟᱜ ᱤᱭᱟᱹ ᱟᱠᱟᱫᱮ ᱛᱮ ᱵᱟᱵᱟ ᱦᱚᱲᱮ ᱟᱹᱜᱩ ᱟᱠᱟᱫᱮ ᱵᱟᱵᱟᱣᱟᱭᱟᱭ᱾ ᱟᱫᱚ ᱢᱟᱱᱞᱮ ᱴᱷᱤᱠ ᱜᱮᱭᱟ, ᱮᱴᱟᱜ ᱯᱟᱹᱨᱤᱥ ᱨᱮᱱ ᱠᱟᱱᱟᱭ ᱩᱱᱤ, ᱛᱚᱵᱮ ᱢᱩᱨᱢᱩᱭ ᱮᱢᱟᱣᱟᱫᱮᱭᱟ, ᱛᱚᱵᱮ ᱚᱱᱟ ᱦᱤᱥᱟᱹᱵ ᱛᱮᱢᱟ ᱟᱨᱦᱚᱸ ᱩᱱᱤ ᱢᱟ ᱵᱚᱭᱦᱟ ᱜᱮᱪᱚᱭ ᱯᱟᱲᱟᱜ ᱠᱟᱱ᱾ ᱢᱩᱨᱢᱩ, ᱢᱩᱨᱢᱩ ᱢᱚᱛᱞᱚᱵ ᱵᱚᱭᱦᱟ ᱠᱟᱱᱟ, ᱵᱚᱭᱦᱟᱭ ᱵᱮᱱᱟᱣ ᱠᱮᱫᱮᱭᱟ ᱟᱨ ᱵᱚᱭᱦᱟ ᱵᱮᱱᱟᱣ ᱠᱟᱛᱮᱫ ᱜᱮ ᱚᱱᱮ ᱠᱚ ᱢᱮᱱᱟ ᱞᱚᱱᱫᱚ ᱯᱷᱚᱱᱫᱚ ᱮᱦᱚᱵᱚᱜ ᱠᱟᱱᱟ ᱠᱩᱲᱤ ᱠᱚᱲᱟᱣᱟᱜ᱾ ᱟᱫᱚ ᱚᱱᱟ ᱱᱩᱭ ᱥᱤᱵᱪᱚᱨᱚᱱ ᱦᱮᱢᱵᱨᱚᱢ ᱫᱚ ᱢᱟᱱᱮ ᱡᱟᱦᱟᱸ ᱫᱚ ᱢᱟᱲᱟᱝ ᱫᱷᱟᱣ ᱢᱤᱫᱴᱤᱡ ᱛᱟᱨᱠ ᱮ ᱫᱚᱦᱚ ᱞᱮᱫ ᱛᱟᱦᱮᱸᱫ ᱡᱮ ᱵᱟᱝᱟ ᱱᱚᱣᱟ ᱨᱮᱫᱚ ᱱᱚᱣᱟ ᱠᱟᱹᱢᱤ ᱢᱮᱱᱟᱜ ᱟᱠᱟᱫᱼᱟ, ᱡᱟᱦᱟᱸ ᱫᱚ ᱚᱞ ᱟᱛᱮ ᱫᱮᱠᱷᱟᱣᱮᱫ ᱛᱟᱦᱮᱱ ᱡᱮ ᱵᱟᱝᱟ ᱚᱞ ᱪᱤᱠᱤ ᱨᱮᱱᱟᱜ ᱠᱟᱹᱢᱤ ᱤᱫᱤ ᱠᱟᱛᱮᱫ᱾ ᱛᱚ ᱱᱩᱭ ᱫᱚ ᱢᱟᱱᱮ ᱩᱱ ᱥᱚᱢᱚᱭ ᱫᱚ ᱤᱧ ᱯᱟᱨᱥᱚᱱᱟᱞᱤᱧ ᱢᱚᱱᱮ ᱞᱮᱫᱮ ᱛᱟᱦᱮᱱ ᱡᱮ ᱵᱟᱝᱟ ᱠᱤᱪᱷᱩ ᱮᱡᱩᱠᱮᱴᱮᱰ ᱫᱷᱟᱨᱟ ᱦᱚᱲ ᱠᱟᱱᱟᱭ ᱟᱨ ᱱᱩᱭ ᱫᱚ ᱢᱟᱱᱮ ᱥᱚᱢᱟᱡᱽ ᱵᱟᱨᱮᱛᱮ ᱡᱟᱦᱟᱱᱟᱜ ᱠᱚᱢ ᱵᱮᱥᱤ ᱵᱩᱡᱷᱟᱹᱣ ᱢᱮᱱᱟᱜ ᱟᱠᱟᱫ ᱜᱮᱛᱟᱭᱟ᱾ ᱛᱚ ᱱᱩᱭᱟᱜ ᱱᱚᱣᱟ ᱵᱷᱤᱰᱤᱭᱳ ᱧᱮᱞ ᱠᱟᱛᱮ ᱫᱚ ᱱᱚᱣᱟ ᱢᱚᱱᱮ ᱦᱩᱭᱩᱜ ᱠᱟᱱᱟ, ᱱᱩᱠᱩ ᱫᱚ ᱢᱟᱱᱮ ᱮᱡᱩᱠᱮᱴᱮᱰ ᱫᱚ ᱠᱷᱟᱹᱞᱤ ᱚᱞ ᱯᱟᱲᱦᱟᱣ ᱤᱫᱤ ᱠᱟᱛᱮ ᱜᱮᱠᱚ ᱮᱡᱩᱠᱮᱴᱮᱰᱟ, ᱟᱨ ᱱᱩᱠᱩ ᱫᱚ ᱡᱮ ᱥᱟᱢᱟᱡᱤᱠ ᱵᱮᱵᱚᱥᱛᱷᱟ ᱥᱮ ᱡᱟᱦᱟᱱᱟᱜ ᱚᱱᱠᱟ ᱠᱟᱞᱪᱟᱨ ᱤᱫᱤ ᱠᱟᱛᱮ ᱫᱚ ᱵᱟᱠᱚ ᱮᱡᱩᱠᱮᱴᱮᱰᱟ᱾ ᱪᱮᱫᱟᱜ ᱥᱮ ᱱᱩᱭ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱢᱤᱫᱴᱤᱡ ᱡᱩᱫᱤ ᱡᱟᱦᱟᱸᱭ ᱠᱚᱲᱟ ᱜᱤᱫᱽᱨᱟᱹᱢ ᱟᱯᱱᱟᱣᱮᱭᱟ, ᱡᱟᱦᱟᱸᱭ ᱨᱮᱱ ᱠᱚᱲᱟ ᱠᱩᱲᱤ ᱜᱤᱫᱽᱨᱟᱹ ᱠᱚ ᱵᱟᱹᱱᱩᱜ ᱟᱠᱟᱫ ᱠᱚᱣᱟ, ᱩᱱᱤ ᱠᱚᱲᱟ ᱜᱤᱫᱽᱨᱟᱹ ᱡᱩᱫᱤᱢ ᱟᱯᱱᱟᱣᱮᱭᱟ, ᱱᱤᱡᱮᱨᱟᱜ ᱯᱟᱹᱨᱤᱥᱮᱢ ᱮᱢᱟᱭᱟ, ᱮᱱᱠᱷᱟᱱ ᱫᱚ ᱩᱱᱤ ᱫᱚ ᱟᱢᱤᱡ ᱢᱮᱫ ᱛᱮᱱᱮᱢ ᱢᱚᱱᱮᱭᱮᱭᱟ᱾ ᱪᱚᱞᱚ ᱴᱷᱤᱠ, ᱟᱢᱤᱡ ᱢᱮᱫ ᱛᱮᱱᱮᱢ ᱢᱚᱱᱮᱭᱮᱭᱟ ᱥᱮ ᱢᱟᱭᱟᱝᱮᱢ ᱦᱟᱹᱴᱤᱧ ᱟᱫᱮ ᱵᱟᱨᱟᱵᱟᱨᱤ᱾ ᱦᱚᱸ, ᱱᱚᱝᱠᱟ ᱟᱹᱰᱤᱜᱟᱱ ᱫᱩᱱᱤᱭᱟᱹ ᱨᱮ ᱦᱩᱭᱩᱜ ᱠᱟᱱ ᱜᱮᱭᱟ ᱡᱮ ᱵᱟᱝᱟ ᱡᱟᱦᱟᱸᱭ ᱨᱮᱱ ᱫᱚ ᱠᱚᱲᱟ ᱜᱤᱫᱽᱨᱟᱹ ᱠᱚ ᱵᱟᱹᱱᱩᱜ ᱟᱠᱟᱫ ᱠᱚᱣᱟ ᱥᱮ ᱜᱤᱫᱽᱨᱟᱹ ᱯᱤᱫᱽᱨᱟᱹ ᱠᱚ ᱵᱟᱹᱱᱩᱜ ᱟᱠᱟᱫ ᱠᱚᱛᱮ ᱮᱴᱟᱜ ᱦᱚᱲ ᱨᱮᱱ ᱜᱤᱫᱽᱨᱟᱹ ᱠᱚ ᱟᱹᱜᱩᱭᱮᱫ ᱠᱚᱣᱟ ᱟᱨ ᱱᱤᱡᱮᱨ ᱠᱚ ᱯᱟᱹᱨᱤᱥ ᱠᱚ ᱮᱢᱟ ᱠᱚ ᱠᱟᱱᱟ᱾ ᱛᱚ ᱱᱚᱣᱟ ᱫᱚ ᱟᱹᱰᱤᱜᱟᱱ ᱡᱟᱭᱜᱟ ᱨᱮ ᱦᱩᱭ ᱦᱚᱸ ᱦᱩᱭ ᱠᱟᱱᱟ᱾ ᱛᱚ ᱱᱚᱣᱟ ᱢᱮᱱᱛᱮ ᱫᱚ ᱵᱟᱝᱟ ᱡᱮ ᱵᱟᱝ ᱩᱱᱤ ᱜᱤᱫᱽᱨᱟᱹ ᱫᱚ ᱟᱡᱤᱡ ᱩᱛᱟᱹᱨᱮ ᱦᱩᱭᱩᱜᱼᱟ᱾ ᱟᱨ ᱱᱚᱣᱟ ᱫᱚ ᱟᱢ ᱦᱚᱸᱢ ᱟᱸᱡᱚᱢ ᱟᱠᱟᱫ ᱜᱮᱭᱟ ᱥᱮ ᱱᱚᱣᱟ ᱫᱚ ᱟᱹᱰᱤᱜᱟᱱ ᱦᱚᱲ ᱠᱚ ᱵᱟᱰᱟᱭ ᱜᱮᱭᱟ ᱡᱮ ᱵᱟᱝᱟ ᱡᱟᱦᱟᱸ ᱛᱤᱥ ᱵᱟᱝ ᱡᱟᱦᱟᱸ ᱛᱤᱥ, ᱡᱟᱦᱟᱸ ᱨᱮ ᱵᱟᱝ ᱡᱟᱦᱟᱸ ᱨᱮ ᱱᱚᱣᱟ ᱫᱚᱠᱚ ᱞᱟᱹᱭ ᱜᱮᱭᱟ ᱡᱮ ᱵᱟᱝᱟ ᱩᱱᱤ ᱫᱚ ᱠᱤᱨᱤᱧ ᱟᱹᱜᱩ ᱜᱤᱫᱽᱨᱟᱹ ᱠᱟᱱ ᱛᱟᱭᱟᱭ᱾ ᱱᱚᱣᱟ ᱦᱩᱭ ᱠᱟᱱ ᱜᱮᱭᱟ᱾ ᱟᱨ ᱟᱢ ᱡᱟᱦᱟᱸ ᱞᱮᱠᱟᱢ ᱞᱟᱹᱭᱮᱜᱼᱟ ᱡᱮ ᱵᱟᱝᱟ ᱢᱤᱫᱴᱤᱡ ᱠᱩᱲᱤ ᱟᱹᱜᱩ ᱠᱟᱛᱮᱱ ᱡᱮ ᱩᱱᱤ ᱥᱟᱞᱟᱜ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱤᱫᱤ ᱠᱟᱛᱮᱢ ᱞᱟᱹᱭ ᱠᱟᱜᱼᱟ, ᱠᱩᱲᱤ ᱤᱫᱤ ᱠᱟᱛᱮᱱ ᱟᱹᱜᱩ ᱠᱟᱛᱮᱱ ᱵᱟᱯᱞᱟᱜ ᱠᱟᱱᱛᱮ, ᱢᱟᱱᱮ ᱚᱱᱟ ᱴᱟᱭᱴᱮᱞ ᱮ ᱮᱢᱟᱭ ᱠᱟᱱᱛᱮ ᱱᱟᱦᱟᱜ ᱟᱡᱤᱡ ᱵᱚᱭᱦᱟᱭ ᱦᱩᱭᱩᱜ ᱠᱟᱱᱟ᱾ ᱛᱚ ᱱᱚᱣᱟ ᱫᱚ ᱟᱢ ᱫᱚ ᱢᱟᱱᱮ ᱱᱩᱱᱟᱹᱜ ᱟᱸᱴ ᱜᱮ ᱠᱟᱴᱵᱷᱩᱛ ᱦᱚᱲ ᱠᱟᱱᱟᱢ ᱡᱮ ᱱᱚᱣᱟ ᱵᱟᱢ ᱵᱟᱲᱟᱭᱟ ᱡᱮ ᱵᱟᱝᱟ ᱵᱟᱯᱞᱟ ᱛᱮ ᱟᱹᱜᱩ ᱠᱚ ᱟᱨ ᱡᱟᱦᱟᱸᱭ ᱟᱯᱱᱟᱣ ᱠᱚ, ᱩᱱᱠᱩ ᱵᱷᱤᱛᱤᱨ ᱨᱮᱫᱚ ᱟᱹᱰᱤ ᱟᱸᱴ ᱛᱚᱯᱷᱟᱛ ᱢᱮᱱᱟᱜ ᱟᱠᱟᱫᱼᱟ᱾ ᱛᱚᱯᱷᱟᱛ ᱢᱮᱱᱛᱮ ᱫᱚ ᱱᱚᱣᱟ, ᱟᱢ ᱫᱚ ᱢᱚᱱᱮ ᱢᱮ ᱡᱩᱫᱤ ᱢᱤᱫᱴᱤᱡ ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱡᱟᱦᱟᱸᱭ ᱡᱩᱫᱤ ᱟᱢᱤᱡ ᱜᱤᱫᱽᱨᱟᱹ ᱨᱩᱯ ᱛᱮᱢ ᱟᱯᱱᱟᱣ ᱠᱮᱫᱮᱭᱟ, ᱮᱱᱠᱷᱟᱱ ᱫᱚ ᱩᱱᱤ ᱫᱚ ᱟᱢᱟᱜ ᱡᱟᱹᱛ ᱮᱢ ᱮᱢᱟᱭ ᱠᱟᱱᱟ, ᱡᱟᱹᱛ ᱮᱢ ᱮᱢᱟᱭ ᱠᱟᱱᱟ ᱥᱮ, ᱛᱚᱵᱮ ᱨᱮᱥᱮ ᱩᱱᱤ ᱫᱚ ᱟᱢᱤᱡ ᱮ ᱞᱮᱠᱷᱟᱜ ᱠᱟᱱᱟ᱾ ᱟᱨ ᱡᱩᱫᱤ ᱡᱟᱦᱟᱸᱭ ᱟᱢᱮᱢ ᱵᱟᱹᱦᱩ ᱟᱹᱜᱩᱭᱮ ᱠᱟᱱᱟ ᱟᱨ ᱩᱱᱤ ᱡᱩᱫᱤ ᱟᱢᱟᱜ ᱯᱟᱹᱨᱤᱥ ᱮᱢ ᱮᱢᱟᱭ ᱠᱟᱱᱟ, ᱟᱢᱤᱡ ᱵᱟᱹᱦᱩ ᱠᱟᱱ ᱫᱚᱭ, ᱟᱢᱟᱜ ᱚᱲᱟᱜ ᱨᱤᱱᱤᱡ ᱠᱷᱟᱹᱛᱤᱨᱮᱢ ᱟᱹᱜᱩᱭᱮ ᱠᱟᱱᱟ, ᱩᱱᱤ ᱫᱚ ᱟᱢᱟᱜ ᱚᱲᱟᱜ ᱞᱟᱹᱜᱤᱫ ᱮᱢ ᱟᱹᱜᱩᱭᱮ ᱠᱟᱱᱟ, ᱟᱯᱮ ᱚᱲᱟᱜ ᱨᱮᱢ ᱢᱮᱥᱟᱭᱮ ᱠᱟᱱᱟ ᱥᱮ ᱟᱢᱟᱜ ᱜᱷᱟᱨᱚᱸᱡᱽ ᱨᱮᱢ ᱢᱮᱥᱟᱭᱮ ᱠᱟᱱᱟ, ᱛᱚ ᱩᱱᱤ ᱫᱚ ᱪᱤᱠᱟᱹᱛᱮ ᱟᱨᱦᱚᱸ ᱴᱟᱭᱴᱮᱞ ᱵᱷᱮᱜᱟᱨ ᱦᱩᱭ ᱫᱟᱲᱮᱭᱟᱜ ᱛᱟᱭᱟ? ᱡᱟᱦᱟᱸ ᱞᱮᱠᱟᱢ ᱞᱟᱹᱭᱮᱜᱼᱟ ᱥᱟᱱᱛᱟᱲ ᱟᱹᱨᱤᱪᱟᱹᱞᱤ ᱨᱮᱫᱚ ᱱᱚᱝᱠᱟ ᱵᱟᱹᱱᱩᱜ ᱟᱠᱟᱫᱼᱟ, ᱛᱚ ᱚᱱᱟ ᱟᱹᱨᱤᱪᱟᱹᱞᱤ ᱫᱚ ᱟᱢᱜᱮ ᱵᱟᱢ ᱵᱟᱲᱟᱭᱟ ᱥᱮ ᱟᱹᱰᱤ ᱦᱚᱲ ᱜᱮ ᱱᱚᱣᱟ ᱫᱚᱠᱚ ᱵᱟᱲᱟᱭ ᱜᱮᱭᱟᱢ ᱯᱟᱞᱮᱱ, ᱟᱹᱰᱤ ᱦᱚᱲᱟᱜ ᱜᱮ ᱱᱚᱝᱠᱟ ᱜᱮ ᱡᱮ ᱡᱟᱦᱟᱸᱭ ᱫᱚ ᱵᱟᱹᱦᱩ ᱠᱚ ᱟᱹᱜᱩ ᱠᱚᱣᱟ, ᱟᱡᱟᱜ ᱚᱲᱟᱜ ᱡᱚᱠᱷᱚᱱᱮ ᱥᱟᱢᱵᱟᱣ ᱠᱮᱫᱮᱭᱟ ᱟᱡᱤᱡ ᱵᱟᱹᱦᱩ ᱨᱩᱯ ᱛᱮ, ᱮᱱᱠᱷᱟᱱ ᱫᱚ ᱟᱡᱤᱡ ᱴᱟᱭᱴᱮᱞ ᱜᱮ ᱮᱢ ᱠᱟᱜ ᱠᱚᱣᱟᱭ᱾ ᱡᱟᱦᱟᱸ ᱞᱮᱠᱟ ᱫᱚ ᱟᱵᱚ ᱥᱤᱮᱢᱤᱡ ᱵᱟᱹᱦᱩ ᱜᱮ ᱟᱢ ᱴᱷᱤᱠᱟᱹᱭ ᱢᱮ ᱡᱮ ᱠᱚᱞᱯᱚᱱᱟ ᱥᱚᱨᱮᱱ, ᱛᱟᱦᱚᱞᱮ ᱠᱷᱟᱱ ᱫᱚ ᱩᱱᱤ ᱫᱚ ᱥᱚᱨᱮᱱ ᱪᱮᱫᱟᱜ ᱮ ᱚᱞᱚᱜ ᱠᱟᱱᱟ? ᱛᱚ ᱱᱚᱣᱟ ᱫᱚ ᱟᱢᱟᱜ ᱚᱲᱟᱜ ᱛᱮᱢ ᱟᱹᱜᱩ ᱠᱟᱫᱮᱭᱟ ᱟᱢᱤᱡ ᱵᱟᱹᱦᱩ ᱨᱩᱯ ᱛᱮ᱾ ᱦᱩᱭ ᱫᱟᱲᱮᱭᱟᱜᱼᱟ ᱡᱩᱫᱤ ᱚᱱᱟ ᱵᱷᱤᱛᱤᱨ ᱨᱮ ᱡᱟᱦᱟᱸᱭ ᱜᱤᱫᱽᱨᱟᱹᱢ ᱟᱹᱜᱩ ᱠᱟᱭ ᱠᱟᱛᱮ ᱟᱢᱟᱜ ᱡᱟᱹᱛ ᱮᱢ ᱮᱢᱟᱭ ᱠᱮᱭᱟ, ᱛᱚ ᱚᱱᱟ ᱫᱚ ᱩᱱᱤᱢ ᱢᱮᱱ ᱫᱟᱲᱮᱭᱟᱭᱟ, ᱡᱩᱫᱤ ᱵᱟᱭᱪᱟᱱᱥ ᱨᱮᱱᱟᱜ ᱠᱟᱛᱷᱟᱧ ᱞᱟᱹᱭᱮᱜᱼᱟ, ᱵᱟᱭᱪᱟᱱᱥ ᱡᱟᱦᱟᱸ ᱛᱤᱥᱮᱢ ᱢᱮᱱ ᱫᱟᱲᱮᱭᱟᱭᱟ ᱡᱮ ᱵᱟᱝᱟ ᱤᱧ ᱫᱩᱧ ᱟᱹᱜᱩ ᱟᱠᱟᱫ ᱢᱮᱛᱮ ᱤᱧᱟᱹᱜ ᱡᱟᱹᱛ ᱤᱧ ᱮᱢ ᱟᱠᱟᱫ ᱢᱮᱭᱟ ᱥᱮ ᱤᱧᱟᱹᱜ ᱦᱟᱥᱟ ᱢᱟᱹᱴᱤ ᱨᱮᱱᱟᱜ ᱚᱫᱷᱤᱠᱟᱨ ᱤᱧ ᱮᱢ ᱟᱠᱟᱫ ᱢᱮᱛᱮ ᱟᱢ ᱱᱚᱣᱟ ᱠᱟᱛᱷᱟᱢ ᱢᱮᱱᱮᱜᱼᱟ, ᱛᱚ ᱚᱱᱟ ᱡᱤᱱᱤᱥ ᱠᱷᱚᱱ ᱤᱧᱤᱧ ᱵᱮᱫᱚᱠᱷᱚᱞ ᱫᱟᱲᱮᱭᱟᱢᱟ, ᱚᱱᱟ ᱡᱤᱱᱤᱥ ᱟᱢᱮᱢ ᱢᱮᱱ ᱫᱟᱲᱮᱭᱟᱭᱟ᱾ ᱵᱟᱹᱠᱤ ᱟᱹᱜᱩ ᱟᱠᱟᱱ ᱵᱟᱹᱦᱩ ᱫᱚ, ᱵᱟᱯᱞᱟ ᱟᱹᱜᱩ ᱟᱠᱟᱱ ᱵᱟᱹᱦᱩ ᱫᱚ ᱱᱚᱣᱟ ᱡᱤᱱᱤᱥ ᱫᱚ ᱵᱟᱢ ᱢᱮᱱ ᱫᱟᱲᱮᱭᱟᱭᱟ ᱡᱮ ᱵᱟᱝ ᱟᱢ ᱱᱚᱣᱟ ᱡᱤᱱᱤᱥ ᱠᱷᱚᱱᱤᱧ ᱵᱮᱫᱚᱠᱷᱚᱞ ᱢᱮᱭᱟ᱾ ᱪᱮᱫᱟᱜ ᱥᱮ ᱩᱱᱤ ᱫᱚ ᱟᱢ ᱞᱟᱜᱟᱱᱮᱢ ᱟᱹᱜᱩ ᱠᱟᱫᱮᱭᱟ, ᱟᱯᱮ ᱚᱲᱟᱜ ᱞᱟᱜᱟᱱᱮᱢ ᱟᱹᱜᱩ ᱠᱟᱫᱮᱭᱟ, ᱟᱨ ᱱᱚᱣᱟ ᱫᱚ ᱟᱹᱛᱩ ᱦᱚᱲ ᱠᱚ ᱥᱮ ᱢᱟᱱᱮ ᱵᱚᱸᱜᱟ ᱵᱩᱨᱩ ᱥᱟᱹᱠᱷᱤ ᱥᱚᱵᱷᱟ ᱠᱟᱛᱮ ᱵᱟᱯᱞᱟ ᱠᱟᱛᱮᱢ ᱟᱹᱜᱩ ᱠᱟᱫᱮ ᱛᱮ ᱱᱤᱡᱮᱨ ᱚᱲᱟᱜ ᱨᱤᱱᱤᱡ ᱢᱟᱱᱮ ᱮᱨᱟ ᱞᱮᱠᱟᱢ ᱢᱚᱱᱮᱭᱮ ᱠᱟᱱᱟ᱾ ᱚᱱᱟ ᱠᱷᱟᱹᱛᱤᱨ ᱩᱱᱤ ᱫᱚ ᱟᱢᱤᱡ ᱵᱟᱹᱦᱩ ᱠᱟᱱᱟᱭ ᱟᱨ ᱟᱢᱟᱜ ᱴᱟᱭᱴᱮᱞᱮᱢ ᱮᱢ ᱫᱟᱲᱮᱭᱟᱭᱟ᱾ ᱛᱚ ᱩᱱᱤ ᱫᱚ ᱪᱤᱠᱟᱹ ᱵᱚᱭᱦᱟᱭ ᱦᱩᱭᱩᱜ ᱛᱟᱢᱟ? ᱢᱟᱱᱮ ᱟᱢ ᱫᱚ ᱱᱚᱣᱟ ᱫᱚ ᱵᱟᱲᱟᱭ ᱜᱮ ᱵᱟᱢ ᱵᱟᱲᱟᱭᱟ ᱡᱮ ᱵᱟᱝᱟ ᱚᱠᱟ ᱞᱮᱠᱟ ᱪᱮᱫ ᱡᱤᱱᱤᱥ ᱠᱟᱱᱟ ᱢᱮᱱᱛᱮ᱾ ᱟᱨᱮᱢ ᱞᱟᱹᱭᱟ ᱟᱞᱮ ᱱᱚᱛᱮᱱ ᱠᱚᱫᱚ ᱥᱟᱱᱛᱟᱲ ᱫᱚ ᱵᱟᱠᱚ ᱱᱚᱝᱠᱟᱭᱮᱫᱼᱟ᱾ ᱪᱤᱠᱟᱹ ᱵᱟᱠᱚ ᱚᱱᱠᱟᱭᱮᱫᱼᱟ? ᱛᱚ ᱱᱚᱣᱟ ᱡᱩᱫᱤ ᱵᱟᱠᱚ ᱚᱱᱠᱟᱭᱮᱫᱼᱟ, ᱡᱟᱦᱟᱸᱭ ᱠᱚ ᱵᱟᱠᱚ ᱚᱱᱠᱟᱭᱮᱫᱼᱟ, ᱱᱚᱣᱟ ᱫᱚ ᱩᱱᱠᱩᱣᱟᱜ ᱢᱤᱫᱴᱤᱡ ᱵᱷᱩᱞ ᱠᱟᱱᱟ ᱡᱮ ᱵᱟᱝᱟ ᱵᱚᱭᱦᱟ ᱟᱢ ᱫᱚ ᱢᱤᱫᱴᱤᱡ ᱮᱴᱟᱜ ᱦᱚᱲ ᱦᱚᱯᱚᱱ ᱮᱨᱟᱢ ᱟᱹᱜᱩ ᱠᱮᱫᱮᱭᱟ ᱵᱟᱯᱞᱟ ᱠᱟᱛᱮ ᱱᱤᱡᱮᱨ ᱵᱟᱹᱦᱩ ᱨᱩᱯ ᱛᱮ, ᱟᱫᱚ ᱩᱱᱤ ᱫᱚ ᱟᱢᱟᱜ ᱫᱚ ᱪᱮᱫ ᱨᱮᱱᱟᱜ ᱦᱚᱸ ᱪᱮᱫ ᱛᱮᱫ ᱦᱚᱸ ᱵᱟᱢ ᱮᱢᱟᱭᱟ, ᱡᱚᱵᱠᱤ ᱟᱢᱟᱜ ᱯᱟᱹᱨᱤᱥ ᱛᱮᱫ ᱦᱚᱸ ᱵᱟᱭ ᱮᱢᱚᱜ ᱥᱟᱱᱟᱭᱮᱫ ᱢᱮᱭᱟ᱾ ᱟᱫᱚ ᱩᱱᱤ ᱫᱚ ᱪᱮᱫ ᱛᱮᱫ ᱮᱢ ᱮᱢᱟᱫᱮ ᱛᱮ ᱟᱢᱤᱡ ᱦᱚᱲᱮ ᱦᱩᱭᱮᱱ ᱛᱮ ᱢᱤᱫᱴᱤᱡ ᱟᱹᱵᱤᱱᱟᱜ ᱚᱲᱟᱜ ᱵᱤᱱ ᱵᱮᱱᱟᱣ ᱛᱮ ᱢᱤᱫᱴᱤᱡ ᱟᱹᱵᱤᱱᱟᱜ ᱯᱚᱨᱤᱵᱟᱨ ᱵᱤᱱ ᱵᱮᱱᱟᱣᱟ? ᱩᱱᱤ ᱢᱟ ᱢᱤᱫᱴᱤᱡ ᱯᱟᱹᱨᱤᱥ ᱜᱮ ᱵᱟᱢ ᱮᱢᱟᱫᱮ ᱥᱮ ᱟᱢᱟᱜ ᱥᱚᱝᱥᱟᱨ ᱨᱮ ᱢᱮᱥᱟ ᱜᱮ ᱵᱟᱢ ᱢᱮᱥᱟ ᱞᱮᱫᱮ᱾ ᱛᱚ ᱱᱚᱣᱟ ᱫᱚ ᱚᱠᱟ ᱞᱮᱠᱟᱱ ᱠᱟᱛᱷᱟᱢ ᱞᱟᱹᱭᱮᱜᱼᱟ? ᱱᱚᱣᱟ ᱫᱚ ᱮᱠᱪᱩᱭᱮᱞᱤ ᱟᱢᱟᱜ ᱵᱷᱩᱞ ᱠᱟᱱᱟ᱾ ᱟᱨ ᱚᱠᱟ ᱞᱮᱠᱟᱱ ᱵᱩᱡᱷᱟᱹᱣ ᱮᱢ ᱵᱩᱡᱷᱟᱹᱣ ᱠᱟᱜᱼᱟ ᱥᱮ ᱚᱠᱟ ᱞᱮᱠᱟᱱ ᱡᱟᱭᱜᱟ ᱠᱷᱚᱱ ᱱᱚᱣᱟ ᱡᱤᱱᱤᱥ ᱠᱷᱚᱵᱚᱨᱮᱢ ᱧᱟᱢ ᱠᱟᱜᱼᱟ? ᱵᱟᱝᱠᱷᱟᱱ ᱫᱚ ᱟᱢ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱡᱮ ᱵᱟᱝᱟ 90 ᱠᱷᱚᱱ ᱡᱟᱹᱥᱛᱤ ᱯᱟᱨᱥᱮᱱᱴ ᱦᱚᱲ ᱢᱮᱱᱟᱜ ᱟᱠᱟᱫ ᱠᱚᱣᱟ ᱡᱮ ᱵᱟᱝᱟ ᱱᱤᱡᱮᱨ ᱴᱟᱭᱴᱮᱞ ᱫᱚ ᱱᱤᱡᱮᱨ ᱮᱨᱟ ᱫᱚᱠᱚ ᱮᱢᱟ ᱠᱚ ᱜᱮᱭᱟ᱾ ᱱᱚᱣᱟ ᱫᱚ ᱟᱢ ᱛᱮᱫ ᱜᱮᱢ ᱵᱟᱲᱟᱭᱟ ᱵᱟᱢ ᱵᱟᱲᱟᱭᱟ ᱚᱱᱟ ᱫᱚ ᱟᱞᱟᱫᱟ ᱠᱟᱛᱷᱟ ᱦᱩᱭ ᱫᱟᱲᱮᱭᱟᱜᱼᱟ, ᱵᱟᱹᱠᱤ ᱦᱚᱲ ᱫᱚᱠᱚ ᱵᱟᱲᱟᱭ ᱜᱮᱭᱟ᱾ ᱛᱮᱦᱚᱸ ᱚᱱᱟ ᱠᱟᱛᱷᱟ ᱫᱚ ᱟᱨᱦᱚᱸ ᱤᱭᱟᱹᱜ ᱠᱟᱱᱟ, ᱢᱟᱱ ᱞᱤᱭᱟ ᱩᱱᱤ ᱯᱟᱹᱨᱤᱥ ᱮ ᱮᱢᱟᱣᱟᱫᱮ ᱠᱟᱱ ᱠᱷᱟᱡ ᱫᱚ ᱵᱚᱭᱦᱟ ᱜᱮ ᱯᱟᱲᱟᱜᱼᱟ᱾ ᱢᱤᱫᱴᱮᱱ ᱦᱚᱲ ᱡᱟᱦᱟᱸᱭ ᱟᱯᱱᱟᱨᱟᱜ ᱯᱟᱹᱨᱤᱥ ᱮ ᱮᱢᱟᱣᱟᱭᱟ, ᱢᱟᱱ ᱞᱤᱭᱟ ᱤᱧ ᱜᱮ ᱢᱤᱫᱴᱮᱱ ᱡᱟᱦᱟᱸᱭ ᱜᱤᱫᱽᱨᱟᱹᱧ ᱟᱹᱜᱩᱭᱮᱭᱟ, ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱜᱮ, ᱟᱨ ᱛᱚᱵᱮ ᱤᱧ ᱦᱮᱢᱵᱨᱚᱢ ᱯᱟᱹᱨᱤᱥ ᱤᱧ ᱮᱢᱟᱣᱟᱭᱟ, ᱛᱚᱵᱮ ᱤᱧ ᱫᱚ ᱤᱧ ᱨᱮᱱ ᱠᱩᱲᱤ ᱜᱤᱫᱽᱨᱟᱹᱭ ᱦᱩᱭᱱᱟ ᱩᱱᱤ ᱫᱚ, ᱥᱮ ᱩᱱᱤ ᱠᱩᱲᱤ ᱜᱤᱫᱽᱨᱟᱹ ᱤᱧ ᱫᱚ ᱟᱡ ᱵᱟᱵᱟᱧ ᱦᱩᱭᱮᱱᱟ᱾ ᱥᱮ ᱮᱴᱟᱜ ᱦᱚᱲ ᱠᱚ ᱵᱩᱡᱷᱟᱹᱣᱟ, ᱱᱩᱭ ᱫᱚ ᱟᱭᱟᱜ ᱯᱟᱹᱨᱤᱥ ᱮ ᱮᱢᱟᱣᱟᱫᱮᱭᱟ, ᱟᱯᱱᱟᱨ ᱠᱮᱫᱮᱭᱟᱭ, ᱦᱚᱯᱚᱱ ᱮᱨᱟ ᱛᱮᱫ ᱵᱮᱱᱟᱣ ᱠᱮᱫᱮᱭᱟ᱾ ᱟᱫᱚ ᱚᱱᱠᱟ ᱠᱟᱱ ᱜᱮᱭᱟ ᱥᱟᱱᱛᱟᱲ ᱥᱚᱢᱟᱡᱽ ᱨᱮᱭᱟᱜ ᱱᱤᱭᱚᱢ ᱟᱹᱨᱤ ᱫᱚ᱾ ᱟᱛᱳ ᱢᱟ ᱡᱚᱛᱚ ᱢᱟ ᱠᱟᱬᱜᱩ ᱞᱚᱴᱚᱢ ᱪᱟᱵᱟ ᱠᱮᱫ ᱨᱚᱜᱷᱩᱱᱟᱛᱷ ᱢᱩᱨᱢᱩ ᱢᱟ᱾ ᱵᱚᱞᱮ ᱥᱟᱱᱛᱟᱲ ᱥᱚᱢᱟᱡᱽ ᱨᱮᱭᱟᱜ ᱚᱠᱟ ᱱᱤᱭᱚᱢ ᱠᱟᱹᱱᱩᱱ ᱠᱟᱱᱟ, ᱚᱱᱟᱭ ᱠᱟᱬᱜᱩ ᱞᱚᱴᱚᱢ ᱠᱮᱫᱟ, ᱱᱚᱣᱟ ᱟᱢᱮᱢ ᱢᱮᱱ ᱦᱚᱪᱚᱭᱮᱫᱟ? ᱠᱟᱬᱜᱩ ᱞᱚᱴᱚᱢ, ᱚᱸᱰᱮ ᱠᱚ ᱢᱮᱱᱟ ᱥᱟᱱᱛᱟᱲ ᱥᱚᱢᱟᱡᱽ ᱨᱮ ᱱᱚᱣᱟ ᱫᱚ ᱟᱹᱰᱤ ᱢᱟᱨᱟᱝ ᱨᱤᱞᱟᱹᱢᱟᱞᱟ ᱤᱭᱟᱹ ᱠᱟᱱᱟ᱾ ᱯᱟᱹᱨᱤᱥ ᱮᱢᱚᱜ ᱫᱚ ᱠᱷᱮᱢᱚᱛᱟ ᱠᱟᱛᱷᱟ ᱫᱚ ᱵᱟᱝ ᱠᱟᱱᱟ᱾ ᱠᱟᱬᱜᱚ ᱞᱚᱴᱚᱢ ᱫᱚ ᱵᱟᱝᱟ, ᱢᱟᱱᱮ ᱟᱢ ᱜᱮᱢ ᱠᱟᱴᱵᱷᱩᱛ ᱜᱮᱭᱟ᱾ ᱚᱱᱟ ᱞᱟᱹᱭ ᱢᱮ ᱡᱮ ᱵᱟᱝᱟ ᱵᱟᱢ ᱵᱟᱲᱟᱭᱟ ᱢᱮᱱᱛᱮ ᱱᱚᱣᱟ ᱡᱤᱱᱤᱥ ᱫᱚ, ᱡᱮ ᱵᱟᱝᱟ ᱢᱤᱫᱴᱤᱡ ᱦᱚᱲ ᱦᱚᱯᱚᱱ ᱮᱨᱟ ᱡᱩᱫᱤ ᱵᱟᱯᱞᱟ ᱠᱟᱛᱮᱢ ᱟᱹᱜᱩᱭᱮ ᱠᱟᱱᱟ ᱟᱨ ᱟᱢᱤᱡ ᱵᱟᱹᱦᱩ ᱨᱩᱯ ᱛᱮᱢ ᱞᱮᱠᱷᱟᱭᱮ ᱠᱟᱱᱟ, ᱮᱱᱠᱷᱟᱱ ᱫᱚ ᱟᱢᱟᱜ ᱯᱟᱹᱨᱤᱥ ᱛᱮᱜᱮ ᱩᱱᱤ ᱫᱚᱭ ᱪᱟᱞᱟᱜᱼᱟ, ᱱᱟ ᱠᱤ ᱟᱭᱳ ᱵᱟᱵᱟᱣᱟᱜ ᱯᱟᱹᱨᱤᱥ ᱛᱮ᱾ ᱟᱨᱮᱢ ᱵᱟᱲᱟᱭᱟ ᱵᱟᱢ ᱵᱟᱲᱟᱭᱟ, ᱞᱟᱹᱭ ᱢᱟ ᱟᱹᱰᱤ ᱮᱡᱩᱠᱮᱴᱮᱰ ᱦᱚᱲ ᱜᱮᱢ ᱞᱟᱹᱭᱚᱜᱼᱟ, ᱟᱫᱚ ᱵᱟᱲᱟᱭᱟᱢ ᱵᱟᱢ ᱵᱟᱲᱟᱭᱟ᱾ ᱟᱨ ᱠᱤᱪᱷᱩ ᱫᱤᱱ ᱢᱟᱲᱟᱝ ᱨᱮ ᱱᱚᱣᱟ ᱫᱚ ᱥᱚᱨᱠᱟᱨ ᱴᱷᱮᱱ ᱦᱚᱸ ᱰᱤᱥᱠᱟᱥᱚᱱ ᱦᱩᱭ ᱞᱮᱱ ᱛᱟᱦᱮᱱ ᱡᱮ ᱵᱟᱝᱟ, ᱥᱚᱨᱠᱟᱨ ᱥᱟᱶᱛᱮ ᱦᱚᱸ ᱱᱚᱣᱟ ᱡᱤᱱᱤᱥ ᱫᱚ ᱰᱤᱥᱠᱟᱥᱚᱱ ᱦᱩᱭ ᱞᱮᱱ ᱛᱟᱦᱮᱱ ᱡᱮ ᱵᱟᱝᱟ, ᱡᱟᱦᱟᱸᱭ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ, ᱡᱮ ᱡᱟᱶᱟᱭᱚᱜ ᱠᱟᱱᱟ ᱠᱚ, ᱩᱱᱠᱩᱣᱟᱜ ᱯᱟᱹᱨᱤᱥ ᱫᱚ ᱟᱭᱳᱼᱵᱟᱵᱟ ᱚᱲᱟᱜ ᱨᱮᱱᱟᱜ ᱜᱮ ᱛᱟᱦᱮᱸ ᱫᱚᱨᱠᱟᱨ, ᱱᱟ ᱠᱤ ᱡᱟᱶᱟᱭ ᱚᱲᱟᱜ ᱨᱮᱱᱟᱜ᱾ ᱛᱚ ᱱᱚᱣᱟ ᱦᱚᱸᱢ ᱵᱟᱲᱟᱭᱟ ᱥᱮ ᱵᱟᱝᱟ ᱡᱮ ᱵᱟᱝᱟ, ᱠᱩᱲᱤ ᱜᱤᱫᱽᱨᱟᱹ ᱫᱚ ᱡᱟᱦᱟᱸᱭ ᱠᱚ ᱡᱟᱶᱟᱭᱚᱜ ᱠᱟᱱᱟ, ᱛᱚ ᱯᱟᱹᱨᱤᱥ ᱫᱚ ᱡᱟᱶᱟᱭ ᱚᱲᱟᱜ ᱨᱮᱱᱟᱜ ᱠᱚ ᱧᱟᱢ ᱟᱠᱚ᱾ ᱟᱨ ᱚᱱᱟ ᱤᱫᱤ ᱠᱟᱛᱮᱱ ᱜᱮ ᱡᱮ ᱵᱟᱝᱟ ᱥᱚᱨᱠᱟᱨ ᱥᱟᱞᱟᱜ, ᱥᱚᱨᱠᱟᱨ ᱴᱷᱮᱱ ᱢᱟᱝ ᱠᱚ ᱫᱚᱦᱚ ᱞᱟᱜᱼᱟ ᱡᱮ ᱵᱟᱝᱟ, ᱠᱩᱲᱤ ᱜᱤᱫᱽᱨᱟᱹ ᱦᱟᱜ ᱡᱟᱦᱟᱸ ᱯᱟᱹᱨᱤᱥ ᱠᱟᱱᱟ, ᱚᱱᱟ ᱫᱚ ᱟᱭᱳᱼᱵᱟᱵᱟ ᱦᱟᱜ ᱜᱮ ᱛᱟᱦᱮᱸ ᱫᱚᱨᱠᱟᱨ, ᱱᱟ ᱠᱤ ᱡᱟᱶᱟᱭ ᱚᱲᱟᱜ ᱨᱮᱱᱟᱜ ᱧᱟᱢ ᱫᱚᱨᱠᱟᱨ᱾ ᱱᱚᱜᱼᱚ ᱱᱟ ᱡᱤᱱᱤᱥ ᱨᱟᱠᱟᱵ ᱞᱮᱱᱟ, ᱟᱨ ᱡᱩᱫᱤ ᱵᱟᱢ ᱵᱟᱲᱟᱭ ᱠᱷᱟᱱᱮᱢ ᱧᱮᱞ ᱫᱟᱲᱮᱭᱟᱜᱼᱟ᱾ ᱵᱟᱯᱞᱟ ᱠᱟᱛᱮ ᱢᱟᱱᱮ ᱮᱴᱟᱜ ᱯᱟᱹᱨᱤᱥ ᱨᱮᱱ ᱠᱟᱱᱟ, ᱟᱯᱱᱟᱨ ᱯᱟᱹᱨᱤᱥ ᱮᱢ ᱟᱹᱜᱩ ᱠᱮᱫᱮᱭᱟ, ᱛᱚ ᱢᱚᱛᱞᱚᱵ ᱵᱟᱯᱞᱟ ᱠᱮᱫᱮᱭᱟᱢ ᱮᱴᱟᱜ ᱯᱟᱹᱨᱤᱥ ᱨᱮ, ᱟᱨ ᱵᱟᱯᱞᱟ ᱵᱟᱫ ᱫᱚ ᱟᱨᱦᱚᱸ ᱟᱢ ᱵᱚᱭᱦᱟ ᱠᱩᱲᱤ ᱵᱮᱱᱟᱣ ᱫᱮ ᱠᱟᱱᱟ᱾ ᱵᱚᱭᱦᱟ ᱠᱩᱲᱤ ᱵᱮᱱᱟᱣ ᱠᱟᱛᱮ ᱫᱚ ᱚᱱᱟ ᱠᱚ ᱢᱮᱱᱟ ᱵᱟᱹᱨᱰᱷᱟᱹ ᱨᱩᱴᱟᱹ ᱞᱮᱠᱟ ᱴᱮᱸ ᱴᱚᱸ ᱮᱦᱚᱵ ᱮᱱᱟ᱾ ᱟᱫᱚ ᱱᱚᱣᱟ ᱫᱚ ᱜᱟᱞᱟᱛ ᱠᱟᱛᱷᱟ ᱠᱟᱱᱟ᱾ ᱯᱟᱹᱨᱥᱤ ᱮᱢᱚᱜ ᱫᱚ ᱢᱟᱭᱟᱝ ᱮᱢᱚᱜ ᱠᱚ ᱢᱮᱛᱟᱜ ᱠᱟᱱᱟ᱾ ᱯᱟᱹᱨᱤᱥ ᱮᱢᱚᱜ ᱫᱚ᱾ ᱦᱮᱸ, ᱢᱟᱭᱟᱝ ᱮᱢᱚᱜ ᱠᱚ ᱢᱮᱛᱟᱜ ᱠᱟᱱᱟ᱾ ᱟᱫᱚ ᱚᱱᱮ ᱚᱱᱠᱟ ᱨᱮ ᱠᱟᱱᱟ, ᱚᱠᱟᱴᱟᱜ ᱤᱧ ᱨᱚᱲ ᱠᱟᱫᱟ, ᱚᱱᱟ ᱠᱟᱛᱷᱟ ᱨᱮᱫᱚ ᱤᱧ ᱫᱚ ᱠᱟᱭᱮᱢ ᱜᱤᱧ ᱛᱟᱦᱮᱱᱟ᱾ ᱵᱚᱞᱮ ᱱᱚᱣᱟ ᱯᱟᱹᱨᱥᱤ ᱮᱢᱚᱜ ᱟᱨ ᱢᱟᱭᱟᱝ ᱮᱢᱚᱜ ᱨᱮ ᱱᱩᱭ ᱦᱚᱲ ᱵᱟᱭ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱯᱟᱞᱮᱱ ᱟᱢ ᱫᱚ ᱢᱟᱱᱮ ᱠᱨᱤᱥᱪᱟᱱ ᱟᱨ ᱥᱟᱱᱛᱟᱲ ᱨᱮᱱᱟᱜ ᱛᱚᱯᱷᱟᱛ ᱵᱟᱢ ᱴᱷᱤᱠᱟᱹ ᱫᱟᱲᱮ ᱟᱠᱟᱫ ᱛᱮ ᱠᱨᱤᱥᱪᱟᱱ ᱨᱮᱢ ᱪᱟᱞᱟᱣ ᱟᱠᱟᱱ ᱛᱮ ᱥᱟᱱᱛᱟᱲ ᱠᱟᱱ ᱜᱤᱭᱟᱹᱧ ᱢᱮᱱᱛᱮᱢ ᱞᱟᱹᱭᱩᱜ ᱠᱟᱱᱟ᱾ ᱪᱮᱫᱟᱜ ᱥᱮ ᱯᱟᱹᱨᱥᱤ ᱮᱢᱚᱜ ᱟᱨ ᱢᱟᱭᱟᱝ ᱮᱢᱚᱜ ᱨᱮᱱᱟᱜ ᱫᱚ ᱢᱟᱱᱮ ᱱᱚᱣᱟ ᱨᱮᱱᱟᱜ ᱫᱚ ᱰᱮᱯᱷᱤᱱᱮᱥᱚᱱ ᱴᱟᱜ ᱟᱢ ᱚᱠᱟ ᱞᱮᱠᱟᱢ ᱵᱩᱡᱷᱟᱹᱣᱮᱫᱼᱟ ᱥᱮ ᱚᱠᱟ ᱞᱮᱠᱟ ᱵᱩᱡᱷᱟᱹᱣ ᱥᱟᱱᱟᱭᱮᱫ ᱢᱮᱭᱟ, ᱱᱚᱣᱟ ᱫᱚ ᱟᱢ ᱡᱟᱦᱟᱸ ᱞᱮᱠᱟᱢ ᱵᱩᱡᱷᱟᱹᱣ ᱠᱟᱜᱼᱟ, ᱟᱢ ᱦᱤᱥᱟᱹᱵ ᱛᱮᱫᱚ ᱱᱟᱦᱟᱜ ᱵᱮᱥ ᱜᱮᱢ ᱵᱩᱡᱷᱟᱹᱣ ᱠᱟᱜᱼᱟ ᱯᱟᱞᱮᱱ᱾ ᱛᱚ ᱡᱟᱦᱟᱸ ᱞᱮᱠᱟ ᱜᱮᱢ ᱵᱩᱡᱷᱟᱹᱣ ᱠᱟᱜ, ᱟᱹᱰᱤ ᱥᱚᱨᱮᱥᱮᱢ ᱵᱩᱡᱷᱟᱹᱣ ᱠᱟᱜ ᱟᱢ ᱛᱮᱫ ᱛᱮᱫᱚ ᱱᱟᱦᱟᱜ᱾ ᱛᱚ ᱱᱚᱣᱟ ᱵᱩᱡᱷᱟᱹᱣ ᱫᱚ ᱫᱩᱱᱤᱭᱟᱹ ᱦᱚᱲ ᱵᱟᱢ ᱵᱩᱡᱷᱟᱹᱣ ᱞᱮᱠᱚ ᱠᱷᱟᱱ ᱜᱮ ᱱᱟᱯᱟᱭᱚᱜᱼᱟ, ᱪᱮᱫᱟᱜ ᱥᱮ ᱱᱚᱣᱟ ᱫᱚ ᱨᱤᱛᱤ ᱱᱤᱛᱤ ᱨᱮ ᱵᱟᱹᱱᱩᱜ ᱟᱠᱟᱣᱟ᱾ ᱠᱟᱛᱷᱟ ᱚᱠᱟᱢ ᱨᱚᱲ ᱠᱟᱜ, ᱱᱚᱣᱟ ᱨᱮ ᱟᱢ ᱵᱚᱛᱚᱨ ᱵᱟᱢ ᱟᱹᱭᱠᱟᱹᱣ ᱫᱟ? ᱪᱮᱫ ᱵᱚᱛᱚᱨᱤᱧ ᱟᱹᱭᱠᱟᱹᱣᱟ? ᱩᱱᱤ ᱜᱟᱹᱞᱛᱤ ᱠᱟᱫᱟᱭ᱾ ᱥᱟᱱᱛᱟᱲ ᱥᱚᱢᱟᱡᱽ ᱨᱮ ᱚᱱᱟ ᱟᱹᱨᱤᱪᱟᱹᱞᱤ ᱜᱮ ᱵᱟᱝ ᱪᱟᱞᱟᱜᱼᱟ᱾ ᱟᱫᱚ ᱪᱮᱫ ᱤᱧ ᱵᱚᱛᱚᱨᱚᱜᱼᱟ ᱤᱧ? ᱡᱟᱦᱟᱸᱭ ᱜᱮᱯᱮ ᱠᱩᱞᱤ ᱫᱟᱲᱮᱭᱟᱠᱚᱣᱟ᱾ ᱟᱵᱚ ᱥᱟᱱᱛᱟᱲ ᱯᱟᱨᱜᱟᱱᱟ ᱨᱮᱱ ᱦᱚᱲ, ᱵᱷᱟᱞᱮ ᱩᱱᱠᱩ ᱩᱲᱤᱥᱥᱟ ᱨᱮ ᱦᱩᱭ ᱫᱟᱲᱮᱭᱟᱜᱼᱟ, ᱚᱱᱠᱟ ᱩᱲᱤᱥᱥᱟ ᱨᱮᱱ ᱫᱚᱠᱚ ᱡᱩᱫᱟᱹ ᱜᱮᱭᱟ, ᱩᱱᱠᱩ ᱫᱚ ᱟᱵᱚ ᱠᱷᱚᱡ ᱫᱚ ᱨᱚᱲ ᱦᱚᱸ ᱡᱩᱫᱟᱹ ᱜᱮᱛᱟ ᱠᱚ, ᱥᱮᱨᱮᱧ ᱫᱩᱨᱟᱹᱝ ᱦᱚᱸ ᱡᱩᱫᱟᱹ ᱜᱮᱛᱟ ᱠᱚᱣᱟ, ᱟᱭᱢᱟ ᱞᱮᱠᱟᱱᱟᱜ ᱤᱭᱟᱹ ᱦᱚᱸ ᱡᱩᱫᱟᱹ ᱜᱮᱛᱟ ᱠᱚᱣᱟ᱾ ᱟᱵᱚ ᱥᱟᱱᱛᱟᱲ ᱯᱟᱨᱜᱟᱱᱟ ᱨᱮ ᱡᱟᱦᱟᱸᱭ ᱚᱱᱠᱟᱱ ᱵᱩᱡᱩᱨᱜᱽ ᱦᱚᱲ ᱠᱩᱞᱤ ᱠᱚᱢ, ᱪᱮᱫ ᱵᱚᱞᱮ ᱡᱟᱦᱟᱸᱭ ᱢᱤᱫᱴᱮᱱ ᱦᱚᱲ ᱵᱚᱞᱮ ᱮᱴᱟᱜ ᱠᱩᱲᱤ ᱟᱹᱜᱩ ᱠᱟᱛᱮᱫ ᱢᱤᱫ ᱟᱭᱟᱜ ᱯᱟᱹᱨᱤᱥ ᱮᱢᱟᱣᱟᱭᱟ, ᱛᱚ ᱩᱱᱤ ᱪᱤᱞᱤ ᱞᱮᱠᱷᱟᱜᱼᱟ? ᱚᱱᱟᱢ ᱠᱩᱞᱤ ᱫᱟᱲᱮᱭᱟᱠᱚᱣᱟ ᱡᱩᱫᱤ ᱮᱲᱮᱧ ᱨᱚᱲᱮᱫ ᱠᱷᱟᱡ ᱫᱚ᱾ ᱟᱪᱪᱷᱟ, ᱱᱩᱠᱩ ᱨᱳᱥᱴᱟᱨ ᱠᱚ ᱡᱤᱱᱤᱥ ᱥᱚᱢᱟᱡᱽ ᱨᱮ ᱦᱩᱭ ᱟᱠᱟᱱᱟ, ᱩᱱᱤᱢ ᱨᱚᱲᱮᱭᱟ ᱟᱨ ᱩᱱᱤ ᱠᱚ ᱥᱟᱯᱳᱨᱴᱟᱭᱟ, ᱛᱚ ᱚᱱᱠᱟᱱ ᱠᱚᱫᱚ ᱪᱮᱫ ᱮᱢ ᱢᱮᱛᱟᱣᱟᱭᱟ? ᱵᱟᱠᱚ, ᱩᱱᱠᱩ ᱦᱟᱛᱟᱝ ᱫᱚ ᱡᱤᱨᱳ ᱵᱟᱴᱟ ᱥᱟᱱᱱᱟᱴᱟ, ᱢᱚᱛᱞᱚᱵ ᱦᱩᱫᱤᱥ ᱡᱤᱨᱳ ᱵᱟᱴᱟ ᱥᱟᱱᱱᱟᱴᱟ ᱜᱮᱭᱟ, ᱟᱨ ᱪᱮᱫ ᱦᱚᱸ ᱵᱟᱝ᱾ ᱥᱟᱯᱳᱨᱴᱟᱭ ᱢᱮ, ᱤᱧ ᱫᱚ ᱚᱱᱟ ᱥᱮ ᱢᱚᱛᱞᱚᱵ ᱵᱟᱝ ᱠᱟᱱᱟ᱾ ᱤᱧ ᱢᱚᱛᱚᱡ ᱤᱧ ᱢᱤᱱᱟᱹᱧ ᱠᱷᱟᱡ ᱥᱟᱹᱦᱤ ᱨᱮ, ᱟᱢ 1000 ᱜᱚᱴᱮᱡ, 100 ᱜᱚᱴᱮᱡ ᱦᱚᱲ ᱩᱱᱤᱢ ᱥᱟᱯᱳᱨᱴᱮᱭᱟ, ᱚᱱᱟ ᱥᱮ ᱢᱚᱛᱞᱚᱵ ᱫᱚ ᱤᱧ ᱫᱚ ᱵᱟᱝ ᱠᱟᱱᱟ᱾ ᱚᱠᱟᱴᱟᱜ ᱥᱟᱹᱨᱤᱭᱟᱜ ᱠᱟᱱᱟ, ᱤᱧᱟᱹᱜ ᱥᱟᱹᱨᱤᱭᱟᱜ ᱠᱟᱛᱷᱟ ᱨᱮᱜᱮᱧ ᱛᱟᱦᱮᱱᱟ ᱤᱧ ᱫᱚ᱾ ᱟᱪᱪᱷᱟ, ᱱᱚᱣᱟ ᱚᱠᱟ ᱯᱟᱹᱨᱤᱥ ᱮᱢ, ᱵᱚᱞᱮ ᱟᱢ ᱚᱠᱚᱭ ᱦᱮᱢᱵᱨᱚᱢ ᱯᱟᱹᱨᱤᱥᱟᱱ ᱠᱚᱲᱟ ᱠᱟᱱᱟᱢ, ᱛᱚ ᱟᱢ ᱮᱴᱟᱜ ᱯᱟᱹᱨᱤᱥ ᱨᱮᱱ ᱠᱩᱲᱤᱢ ᱵᱟᱯᱞᱟ ᱟᱹᱜᱩᱭᱮᱫᱮᱭᱟ ᱟᱨ ᱟᱢ ᱦᱮᱢᱵᱨᱚᱢ ᱯᱟᱹᱨᱤᱥᱮᱢ ᱮᱢᱟᱭ ᱠᱟᱱᱟ, ᱱᱚᱝᱠᱟ ᱟᱹᱨᱤᱪᱟᱹᱞᱤ ᱩᱲᱤᱥᱥᱟ ᱨᱮᱭᱟᱜ ᱢᱮᱱᱟᱜᱼᱟ, ᱱᱚᱝᱠᱟ ᱤᱧ ᱠᱚ ᱞᱟᱹᱭ ᱟᱠᱟᱫᱤᱧᱟ᱾ ᱟᱨ ᱱᱚᱣᱟ ᱫᱚ ᱤᱧ ᱩᱲᱤᱥᱥᱟ ᱨᱮᱱ ᱦᱚᱲ ᱜᱮᱠᱚ ᱞᱟᱹᱭ ᱟᱠᱟᱫᱤᱧᱟ᱾ ᱟᱫᱚ ᱱᱚᱣᱟ ᱠᱚ ᱢᱮᱱᱫᱟ, ᱚᱠᱟ ᱥᱟᱱᱛᱟᱞ ᱯᱟᱨᱜᱟᱱᱟ ᱨᱮᱱ ᱦᱚᱲ ᱠᱟᱱᱟ ᱯᱮ, ᱡᱮ ᱱᱚᱣᱟ ᱚᱠᱟ ᱯᱟᱹᱨᱤᱥ, ᱱᱚᱣᱟ ᱯᱟᱹᱨᱤᱥ ᱫᱚ ᱪᱮᱫᱟᱜ ᱵᱟᱯᱮ ᱮᱢᱟ ᱠᱚ ᱠᱟᱱᱟ ᱟᱯᱮ? ᱵᱚᱞᱮ ᱟᱢᱮᱢ ᱵᱟᱯᱞᱟ ᱟᱹᱜᱩ ᱠᱮᱫᱮ ᱠᱷᱟᱡ ᱫᱚ ᱱᱚᱣᱟ ᱟᱢᱟᱜ ᱯᱟᱹᱨᱤᱥ ᱮᱢᱟᱭ ᱢᱮ᱾ ᱟᱨ ᱱᱚᱣᱟ ᱫᱚ ᱟᱢ ᱡᱚᱛᱚ ᱵᱚᱞᱮ ᱚᱠᱟ ᱫᱚ ᱵᱟᱯᱞᱟ ᱨᱮ ᱚᱠᱟ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱵᱚᱞᱮ ᱦᱚᱸᱜᱼᱚᱭ ᱱᱩᱭ ᱧᱮᱞ ᱛᱟᱭ ᱢᱮ ᱥᱮ ᱱᱚᱣᱟ, ᱵᱚᱞᱮ ᱱᱚᱣᱟ ᱡᱚᱛᱚ ᱟᱢ ᱩᱱᱤ ᱤᱭᱟᱹ ᱮᱢ ᱨᱮᱭᱟᱜ ᱱᱚᱣᱟ ᱠᱟᱛᱷᱟ ᱠᱚ ᱢᱮᱱᱫᱟ᱾ ᱟᱫᱚ ᱱᱚᱣᱟ ᱨᱮ ᱟᱢ ᱪᱮᱫ ᱮᱢ ᱢᱮᱱᱫᱟ ᱡᱮ ᱩᱲᱤᱥᱥᱟ ᱨᱮᱭᱟᱜ ᱚᱱᱟ ᱟᱹᱨᱤᱪᱟᱹᱞᱤ ᱥᱟᱹᱨᱤ ᱜᱮᱭᱟ ᱥᱮ ᱥᱟᱱᱛᱟᱞ ᱯᱟᱨᱜᱟᱱᱟ ᱨᱮᱭᱟᱜ ᱵᱚᱞᱮ ᱥᱟᱹᱨᱤᱭᱟ? ᱚᱠᱟᱴᱟᱜ ᱵᱚᱞᱮ? ᱩᱱᱠᱩ ᱫᱚ ᱵᱟᱠᱚ ᱢᱮᱱᱟ, ᱩᱱᱠᱩ ᱫᱚ ᱵᱷᱟᱴᱠᱟᱣ ᱠᱟᱱᱟ ᱠᱚ, ᱥᱟᱱᱛᱟᱞ ᱥᱚᱢᱟᱡᱽ ᱠᱚ ᱵᱷᱟᱴᱠᱟᱣ ᱦᱚᱣᱟ ᱦᱚᱲ᱾ ᱵᱟᱠᱚ ᱢᱮᱱᱟ, ᱥᱚᱸᱜᱮ ᱨᱚᱴᱮ ᱠᱚ ᱵᱟᱹᱨᱰᱷᱟᱹᱭᱮᱱᱟ ᱩᱱᱠᱩ ᱫᱚ᱾ ᱩᱱᱠᱩ ᱵᱟᱹᱨᱰᱷᱟᱹᱭᱮᱱᱟ ᱠᱚ, ᱩᱱᱠᱩ ᱫᱚ ᱵᱟᱹᱨᱰᱷᱟᱹ, ᱟᱵᱚ ᱛᱩᱞᱩᱡ ᱩᱱᱠᱩᱣᱟᱜ ᱠᱟᱱᱮᱠᱥᱚᱱ ᱜᱮ ᱵᱟᱹᱱᱩᱜᱼᱟ᱾ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱪᱮᱫ ᱠᱟᱱᱟ, ᱚᱱᱟ ᱠᱷᱚᱱ ᱫᱚ ᱰᱷᱮᱨ ᱠᱚ ᱵᱟᱠᱚ ᱢᱮᱱᱟ, ᱠᱚ ᱵᱷᱮᱲᱪᱚᱜ ᱮᱱᱟ, ᱵᱟᱠᱚ ᱢᱮᱱᱟ, ᱦᱤᱱᱫᱤ ᱛᱮᱠᱚ ᱢᱮᱱᱟ, ᱮᱴᱟᱜ ᱥᱮᱫ ᱠᱚ ᱤᱭᱟᱹᱭᱮᱱᱟ, ᱵᱷᱟᱴᱠᱟᱣ ᱮᱱᱟ ᱠᱚ, ᱜᱷᱟᱸᱡᱮᱲ ᱮᱱᱟ ᱠᱚ, ᱤᱱᱟᱹ ᱠᱟᱱ ᱜᱮᱭᱟ᱾ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱵᱚᱱ ᱵᱟᱲᱟᱭ ᱜᱮᱭᱟ, ᱢᱤᱫ ᱯᱟᱹᱨᱤᱥ ᱨᱮ ᱵᱟᱯᱞᱟᱜ ᱵᱟᱝ ᱠᱟᱱᱟ᱾ ᱚᱱᱠᱟ ᱠᱷᱟᱡ ᱢᱟ ᱛᱚᱵᱮ ᱪᱮᱫᱟᱜ ᱯᱟᱹᱨᱤᱥᱮᱢ ᱮᱢᱟᱣᱟᱭᱟ ᱟᱢ? ᱚᱱᱟ ᱯᱟᱹᱨᱤᱥ ᱨᱮᱱ ᱜᱮ ᱟᱹᱜᱩᱭᱮᱢ, ᱧᱮᱯᱮᱞᱚᱜ ᱪᱟᱞᱟᱜ ᱢᱮ ᱢᱤᱫ ᱚᱱᱟ ᱯᱟᱹᱨᱤᱥ ᱨᱮᱱ, ᱚᱠᱟ ᱠᱚᱲᱟ ᱚᱠᱟ ᱯᱟᱹᱨᱤᱥ ᱠᱚᱲᱟ ᱚᱠᱟ ᱯᱟᱹᱨᱤᱥ ᱨᱮᱱ ᱠᱟᱱᱟ, ᱚᱱᱟ ᱠᱚᱲᱟ ᱯᱟᱹᱨᱤᱥ ᱨᱮᱱ ᱜᱮ ᱟᱹᱜᱩᱭᱮᱢ, ᱱᱚᱣᱟ ᱟᱢᱮᱢ ᱢᱮᱱᱫᱟ? ᱢᱚᱛᱞᱚᱵ, ᱢᱟᱱᱮ ᱠᱚᱲᱟ ᱨᱮ ᱢᱤᱫᱴᱮᱱ ᱠᱚᱲᱟ ᱚᱠᱟᱴᱟᱜ ᱯᱟᱹᱨᱤᱥ ᱨᱮᱱ ᱠᱟᱱ ᱪᱚᱭ? ᱟᱫᱚ ᱛᱚᱵᱮ ᱟᱢ ᱫᱚ ᱮᱴᱟᱜ ᱯᱟᱹᱨᱤᱥ ᱨᱮᱱ ᱫᱚ ᱪᱮᱫ ᱟᱹᱜᱩ ᱠᱟᱛᱮ ᱫᱚ ᱟᱢ ᱫᱚᱢ ᱮᱢᱟᱣᱟᱭᱟ? ᱚᱱᱟ ᱯᱟᱹᱨᱤᱥ ᱨᱮᱱ ᱜᱮ ᱧᱮᱯᱮᱞ ᱠᱟᱛᱮ ᱵᱟᱯᱞᱟ ᱠᱟᱛᱮ ᱵᱟᱯᱞᱟᱜ ᱢᱮ᱾ ᱥᱟᱱᱛᱟᱞ ᱥᱚᱢᱟᱡᱽ ᱨᱮ ᱚᱱᱟ ᱫᱚ ᱟᱹᱰᱤ ᱜᱟᱱᱫᱟ ᱱᱤᱭᱚᱢ ᱠᱟᱱᱟ, ᱱᱚᱣᱟ ᱠᱚ ᱪᱟᱹᱞᱩ ᱠᱟᱫᱟ᱾ ᱵᱚᱞᱮ ᱵᱟᱠᱚ ᱢᱮᱱᱟ, ᱵᱷᱟᱴᱠᱟ ᱦᱚᱲ ᱠᱟᱱᱟ ᱠᱚ ᱩᱱᱠᱩ ᱫᱚ᱾ ᱟᱨ ᱩᱱᱠᱩ ᱜᱮᱢ ᱟᱸᱡᱚᱢᱮᱭᱟ, ᱦᱮᱸ, ᱵᱚᱞᱮ ᱚᱞ ᱪᱤᱠᱤ ᱵᱤᱨᱳᱫᱷ, ᱚᱠᱚᱭ ᱵᱤᱨᱳᱫᱷᱟ ᱩᱱᱠᱩ ᱫᱚ, ᱦᱮᱸ, ᱤᱥᱟᱹᱭ ᱠᱟᱱᱟ ᱠᱚ, ᱪᱤᱠᱟᱹ ᱠᱟᱱᱟ ᱠᱚ, ᱥᱚᱝᱥᱠᱨᱤᱛᱤ ᱵᱟᱠᱚ ᱵᱟᱲᱟᱭᱟ, ᱪᱤᱠᱟᱹ ᱵᱟᱲᱟᱭ᱾ ᱠᱷᱩᱫ ᱟᱠᱚ ᱡᱚᱛᱚ ᱡᱤᱱᱤᱥ ᱠᱚ ᱟᱫ ᱪᱩᱠᱟᱹᱣ ᱟᱠᱟᱫᱟ᱾ ᱟᱫᱚ ᱚᱱᱟ ᱛᱮᱜᱮ ᱚᱞ ᱪᱤᱠᱤ ᱛᱮ ᱩᱱᱠᱩ ᱫᱚ ᱯᱟᱦᱪᱟᱱ ᱥᱮᱸᱫᱽᱨᱟ ᱜᱮᱠᱚ ᱜᱚᱴᱟᱭᱮᱫᱟ, ᱵᱚᱞᱮ ᱥᱠᱨᱤᱯᱴ ᱛᱮ, ᱢᱤᱫᱴᱮᱱ ᱞᱤᱯᱤ ᱛᱮ᱾ ᱟᱫᱚ ᱚᱞ ᱪᱤᱠᱤ ᱛᱮ ᱟᱫᱚ ᱱᱟᱦᱟᱜ ᱟᱢᱟᱜ ᱢᱮᱱ ᱫᱚ ᱡᱟᱦᱟᱸᱢ ᱞᱟᱹᱭᱮᱜᱼᱟ ᱡᱮ ᱵᱟᱝᱟ ᱚᱞ ᱪᱤᱠᱤ ᱛᱮ ᱯᱟᱦᱪᱟᱱ ᱥᱮᱸᱫᱽᱨᱟ ᱜᱮᱠᱚ ᱜᱚᱴᱟᱭᱮᱫᱟ, ᱚᱱᱮ ᱚᱱᱟ ᱡᱤᱱᱤᱥᱮᱢ ᱞᱟᱹᱭ ᱠᱮᱜᱼᱟ ᱥᱮ? ᱛᱚ ᱢᱟᱱᱮ ᱚᱱᱟ ᱠᱷᱟᱹᱛᱤᱨ ᱟᱢ ᱦᱚᱸ ᱢᱟᱱᱮ ᱚᱞ ᱪᱤᱠᱤ ᱵᱤᱨᱳᱫᱷ ᱞᱮᱠᱷᱟᱱ ᱱᱩᱠᱩ ᱦᱚᱲ ᱜᱮ, ᱦᱚᱲᱟᱜ ᱨᱤᱛᱤ ᱱᱤᱛᱤ ᱜᱮ ᱪᱟᱵᱟᱜᱼᱟ, ᱚᱱᱟ ᱜᱮᱢ ᱟᱥᱟ ᱟᱠᱟᱫᱼᱟ ᱥᱮ ᱪᱮᱫ? ᱟᱨ ᱡᱟᱦᱟᱸ ᱞᱮᱠᱟᱢ ᱞᱟᱹᱭᱮᱜᱼᱟ ᱡᱮ ᱵᱟᱝᱟ ᱩᱰᱤᱥᱥᱟ ᱨᱤᱱ ᱦᱚᱲ ᱫᱚᱠᱚ ᱵᱷᱟᱴᱠᱟᱣ ᱠᱟᱱᱟ ᱠᱚ, ᱟᱨ ᱥᱮ ᱢᱤᱫᱴᱤᱡ ᱡᱟᱦᱟᱸ ᱞᱮᱠᱟᱢ ᱞᱟᱹᱭ ᱠᱮᱜᱼᱟ ᱡᱮ ᱵᱟᱝᱟ ᱵᱟᱯᱞᱟ ᱟᱹᱜᱩ ᱞᱮᱠᱷᱟᱱ ᱫᱚ ᱢᱟᱱᱮ ᱱᱤᱡᱮᱨ ᱴᱟᱭᱴᱮᱞ ᱮᱢ ᱵᱟᱭ ᱜᱟᱱᱚᱜᱼᱟ, ᱩᱱᱤ ᱫᱚ ᱱᱤᱡᱮᱨ ᱡᱟᱦᱟᱸ ᱫᱚ ᱯᱟᱹᱨᱤᱥ ᱠᱟᱱᱟ ᱚᱱᱟ ᱮᱢ ᱵᱟᱭ ᱜᱟᱱᱚᱜᱼᱟ᱾ ᱛᱚ ᱚᱱᱠᱟ ᱠᱷᱟᱱ ᱫᱚ ᱱᱤᱡᱮᱨ ᱯᱟᱹᱨᱤᱥ ᱨᱮᱜᱮ ᱪᱮᱫᱟᱜ ᱵᱟᱠᱚ ᱵᱟᱯᱞᱟᱜ ᱠᱟᱱᱟ? ᱛᱚ ᱵᱟᱯᱞᱟᱜ ᱠᱟᱱᱟ ᱠᱚ, ᱟᱹᱰᱤᱜᱟᱱ ᱦᱚᱲ ᱜᱮᱠᱚ ᱵᱟᱯᱞᱟᱜ ᱠᱟᱱᱟ᱾ ᱱᱚᱣᱟ ᱟᱢ ᱵᱟᱰᱟᱭᱟᱢ ᱵᱟᱢ ᱵᱟᱰᱟᱭᱟ, ᱟᱹᱰᱤᱜᱟᱱ ᱡᱟᱭᱜᱟ ᱨᱮᱜᱮ ᱱᱤᱡᱮᱨ ᱯᱟᱹᱨᱤᱥ ᱨᱮᱦᱚᱸ ᱠᱚ ᱵᱟᱯᱞᱟᱜ ᱠᱟᱱᱟ᱾ ᱛᱚ ᱩᱱᱠᱩ ᱵᱟᱠᱚ ᱵᱟᱯᱞᱟᱜ ᱠᱟᱱᱟ ᱡᱟᱦᱟᱸᱭ ᱫᱚ ᱢᱤᱫᱴᱤᱡ ᱠᱷᱚᱸᱰ ᱨᱮᱠᱚ ᱵᱚᱸᱜᱟᱜᱼᱟ ᱥᱮ ᱢᱤᱫᱴᱤᱡ ᱠᱷᱚᱸᱰ ᱨᱤᱱ ᱵᱚᱸᱜᱟ ᱵᱩᱨᱩ ᱠᱚ ᱥᱮᱵᱟ ᱠᱚᱣᱟ, ᱩᱱᱠᱩ ᱵᱟᱠᱚ ᱵᱟᱯᱞᱟᱜᱼᱟ᱾ ᱵᱟᱝᱠᱷᱟᱱ ᱟᱹᱰᱤᱜᱟᱱ ᱡᱟᱭᱜᱟ ᱨᱮᱫᱚ ᱱᱚᱝᱠᱟ ᱦᱚᱸ ᱢᱮᱱᱟᱜ ᱟᱠᱟᱫ ᱠᱚᱣᱟ ᱡᱮ ᱵᱟᱝᱟ ᱢᱤᱫᱴᱤᱡ ᱯᱟᱹᱨᱤᱥ ᱨᱤᱱ ᱦᱚᱸᱠᱚ ᱵᱟᱯᱞᱟᱜ ᱠᱟᱱᱟ᱾ ᱟᱨ ᱡᱟᱦᱟᱸ ᱞᱮᱠᱟᱢ ᱞᱟᱹᱭᱟ ᱡᱮ ᱵᱟᱝᱟ ᱵᱷᱟᱴᱠᱟ ᱦᱩᱣᱟ ᱦᱚᱲ, ᱵᱷᱟᱴᱠᱟ ᱦᱩᱣᱟ ᱦᱚᱲ ᱫᱚ ᱮᱠᱪᱩᱭᱮᱞᱤ ᱟᱢ ᱠᱟᱱᱟᱢ᱾ ᱪᱮᱫᱟᱜ ᱥᱮ ᱟᱢᱟᱜ ᱡᱟᱦᱟᱸ ᱛᱤᱱᱟᱹᱜ ᱵᱷᱟᱥᱟ ᱢᱮᱱᱟᱜ ᱠᱚᱣᱟ, ᱟᱢᱟᱜ ᱢᱟᱱᱮ ᱥᱟᱱᱛᱟᱲ ᱨᱚᱲ ᱨᱮ ᱟᱫᱷᱟ ᱠᱷᱚᱱ ᱡᱟᱹᱥᱛᱤ ᱢᱟ ᱦᱤᱱᱫᱤ ᱛᱮᱜᱮᱢ ᱨᱚᱲᱮᱫ᱾ ᱟᱨ ᱱᱚᱝᱠᱟ ᱦᱚᱸ ᱟᱸᱡᱚᱢᱚᱜᱼᱟ ᱡᱮ ᱵᱟᱝᱟ ᱚᱱᱛᱮ ᱟᱯᱮ ᱥᱟᱱᱛᱟᱲ ᱯᱟᱨᱜᱟᱱᱟ ᱨᱮᱜᱮ ᱟᱹᱰᱤᱜᱟᱱ ᱡᱟᱭᱜᱟ ᱱᱚᱝᱠᱟ ᱢᱮᱱᱟᱜ ᱟᱠᱟᱫᱼᱟ ᱡᱮ ᱵᱟᱝᱟ ᱚᱱᱟ ᱮᱠᱡᱟᱠᱴ ᱡᱟᱭᱜᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱡᱟᱦᱳᱠ, ᱟᱯᱮ ᱚᱱᱛᱮᱱ ᱠᱚᱜᱮ ᱦᱚᱲ ᱠᱚ ᱞᱟᱹᱭ ᱠᱟᱣᱫᱤᱧᱟ ᱡᱮ ᱵᱟᱝᱟ ᱟᱹᱰᱤᱜᱟᱱ ᱟᱹᱛᱩ, ᱟᱹᱰᱤᱜᱟᱱ ᱡᱟᱭᱜᱟ ᱱᱚᱝᱠᱟ ᱢᱮᱱᱟᱜ ᱟᱠᱟᱫᱼᱟ ᱡᱟᱦᱟᱸ ᱟᱹᱛᱩ ᱨᱮᱫᱚ ᱡᱟᱦᱮᱨ ᱵᱟᱹᱱᱩᱜ ᱟᱠᱟᱫᱼᱟ, ᱪᱟᱨᱪ ᱢᱮᱱᱟᱜ ᱟᱠᱟᱫᱼᱟ᱾ ᱛᱚ ᱟᱨ ᱟᱯᱮ ᱯᱮ ᱞᱟᱹᱭᱟ ᱡᱮ ᱵᱟᱝᱟ ᱚᱠᱚᱭ ᱵᱷᱟᱴᱠᱟᱜ ᱠᱟᱱᱟᱭ ᱥᱮ ᱚᱠᱚᱭ ᱵᱟᱭ ᱵᱷᱟᱴᱠᱟᱜ ᱠᱟᱱᱟ, ᱚᱱᱟ ᱟᱯᱮ ᱞᱮᱠᱟᱱ ᱵᱤᱨᱳᱫᱷᱤ ᱠᱚᱴᱷᱮᱱ ᱢᱟᱱᱮ ᱱᱚᱣᱟ ᱟᱸᱡᱚᱢ ᱦᱩᱭᱩᱜᱼᱟ ᱥᱮ ᱪᱮᱫ? ᱚᱠᱚᱭ ᱵᱷᱟᱴᱠᱟᱣ ᱠᱟᱱᱟᱭ ᱥᱮ ᱵᱟᱭ ᱵᱷᱟᱴᱠᱟᱣ ᱠᱟᱱᱟ, ᱱᱚᱣᱟ ᱟᱯᱮ ᱴᱷᱮᱱ ᱟᱸᱡᱚᱢ ᱦᱩᱭᱩᱜᱼᱟ? ᱟᱢ ᱠᱟᱛᱷᱟ ᱢᱤᱫᱴᱤᱡ ᱯᱩᱥᱴᱟᱹ ᱫᱷᱟᱨᱟ ᱥᱟᱱᱛᱟᱲ ᱵᱟᱢ ᱨᱚᱲ ᱫᱟᱲᱮᱭᱟᱜᱼᱟ, ᱟᱫᱷᱟ ᱠᱷᱚᱱ ᱡᱟᱹᱥᱛᱤ ᱦᱤᱱᱫᱤᱢ ᱢᱮᱥᱟᱭᱮᱜᱼᱟ, ᱮᱱᱠᱷᱟᱱ ᱫᱚ ᱟᱢ ᱪᱤᱠᱟᱹᱢ ᱞᱟᱹᱭ ᱫᱟᱲᱮᱭᱟᱜᱼᱟ ᱡᱮ ᱵᱟᱝᱟ ᱩᱱᱤ ᱫᱚ ᱠᱷᱟᱨᱟᱯᱮ ᱠᱟᱹᱢᱤ ᱠᱮᱜᱼᱟ? ᱦᱚᱸ, ᱦᱩᱭ ᱫᱟᱲᱮᱭᱟᱜᱼᱟ, ᱱᱚᱣᱟ ᱡᱤᱱᱤᱥᱮᱢ ᱞᱟᱹᱭ ᱫᱟᱲᱮᱭᱟᱜᱼᱟ ᱡᱮ ᱵᱟᱝᱟ ᱟᱵᱚ ᱥᱟᱱᱛᱟᱲ ᱟᱹᱰᱤᱜᱟᱱ ᱡᱟᱭᱜᱟ ᱨᱮ ᱟᱹᱰᱤ ᱯᱨᱚᱠᱟᱨ ᱠᱚ ᱵᱷᱟᱜᱽ ᱠᱟᱱᱟ ᱠᱚ, ᱛᱚ ᱚᱱᱟ ᱢᱮᱱᱛᱮ ᱟᱹᱰᱤᱜᱟᱱ ᱡᱟᱭᱜᱟ ᱨᱮ ᱟᱹᱰᱤ ᱯᱨᱚᱠᱟᱨ ᱥᱮᱢ ᱨᱤᱛᱤ ᱨᱮᱣᱟᱡᱽ ᱟᱵᱚᱣᱟᱜ ᱵᱟᱹᱱᱩᱜ ᱟᱠᱟᱫ ᱛᱟᱵᱚᱱᱟ᱾ ᱱᱚᱣᱟ ᱫᱚ ᱢᱤᱫᱴᱤᱡ ᱯᱟᱹᱛᱭᱟᱹᱜ ᱠᱟᱹᱱᱟᱹᱧ ᱱᱚᱣᱟ ᱡᱤᱱᱤᱥ ᱫᱚ ᱡᱮ ᱵᱟᱝᱟ ᱟᱹᱰᱤᱜᱟᱱ ᱡᱟᱭᱜᱟ ᱨᱮ ᱟᱵᱚᱣᱟᱜ ᱨᱤᱛᱤ ᱨᱮᱣᱟᱡᱽ ᱥᱮᱢ ᱵᱟᱹᱱᱩᱜ ᱠᱚᱣᱟ, ᱟᱹᱰᱤ ᱯᱨᱚᱠᱟᱨ ᱛᱮ ᱟᱵᱚ ᱥᱟᱱᱛᱟᱲ ᱫᱚ ᱟᱹᱰᱤ ᱡᱟᱭᱜᱟ ᱨᱮᱵᱚᱱ ᱦᱟᱹᱴᱤᱧ ᱠᱟᱱᱟ ᱵᱚᱱ᱾ ᱛᱚ ᱚᱱᱟ ᱢᱮᱱᱛᱮ ᱫᱚ ᱵᱟᱢ ᱞᱟᱹᱭ ᱫᱟᱲᱮᱭᱟᱜᱼᱟ ᱡᱮ ᱵᱟᱝᱟ ᱵᱷᱟᱴᱠᱟ ᱦᱩᱣᱟ ᱦᱚᱲ᱾ ᱚᱱᱠᱟ ᱠᱷᱟᱱ ᱢᱟ ᱟᱢ ᱦᱚᱸ ᱢᱤᱫᱴᱤᱡ ᱵᱷᱟᱴᱠᱟ ᱦᱩᱣᱟ ᱦᱚᱲ ᱠᱟᱱ ᱜᱮᱭᱟᱢ, ᱵᱷᱟᱴᱠᱟ ᱦᱩᱣᱟ ᱦᱚᱲ ᱠᱟᱱ ᱜᱮᱭᱟᱢ ᱥᱮ᱾ ᱟᱨ ᱡᱟᱦᱟᱸ ᱞᱮᱠᱟᱢ ᱞᱟᱹᱭᱟ ᱡᱮ ᱵᱟᱝᱟ ᱟᱢ ᱚᱞᱪᱤᱠᱤ ᱫᱟᱨᱟᱭ ᱛᱮ ᱥᱟᱱᱛᱟᱲᱤ ᱨᱮᱱᱟᱜ ᱤᱭᱟᱹ ᱠᱚ ᱯᱟᱸᱡᱟᱭᱮᱜᱼᱟ᱾ ᱥᱟᱱᱛᱟᱲᱤ ᱵᱤᱨᱳᱫᱷ ᱟᱛᱮ ᱛᱟᱦᱚᱞᱮ ᱟᱢ ᱫᱚ, ᱢᱟᱱᱮ, ᱚᱞᱪᱤᱠᱤ ᱵᱤᱨᱳᱫᱷ ᱟᱛᱮᱱ ᱥᱟᱱᱛᱟᱲᱟᱜ ᱡᱟᱦᱟᱸ ᱟᱥᱚᱞ ᱨᱟᱭᱨᱤᱛ ᱠᱟᱱᱟ, ᱥᱮ ᱟᱢ ᱡᱟᱦᱟᱸᱢ ᱯᱟᱞᱚᱱ ᱟᱠᱟᱫᱼᱟ ᱱᱟᱦᱟᱜ ᱠᱨᱤᱥᱪᱟᱱ ᱨᱮᱱᱟᱜ ᱨᱟᱭᱨᱤᱛ, ᱚᱱᱟᱛᱮ ᱱᱟᱦᱟᱜ ᱮᱢ ᱤᱫᱤ ᱠᱚᱣᱟ, ᱚᱞᱪᱤᱠᱤᱢ ᱵᱚᱱᱫᱚᱭ ᱛᱮ᱾ ᱛᱟᱦᱚᱞᱮ ᱠᱟᱛᱷᱟ ᱚᱱᱠᱟ ᱩᱰᱩᱠᱚᱜ ᱠᱟᱱᱟ ᱟᱢᱟᱜ ᱢᱮᱱ ᱦᱤᱥᱟᱹᱵ ᱛᱮᱜᱮ᱾ ᱚᱱᱠᱟ ᱯᱟᱦᱪᱟᱱ ᱵᱟᱝ ᱦᱩᱭ ᱫᱟᱲᱮ ᱠᱚᱜᱼᱟ? ᱪᱮᱫ ᱯᱟᱦᱪᱟᱱ ᱦᱩᱭᱩᱜᱼᱟ? ᱯᱟᱦᱪᱟᱱ ᱫᱚ ᱟᱵᱚ ᱫᱚ ᱟᱹᱰᱤ ᱫᱤᱱ ᱠᱷᱚᱱ ᱫᱚ ᱥᱟᱱᱛᱟᱞ ᱯᱟᱨᱜᱟᱱᱟ ᱫᱚ 1855 ᱫᱚ ᱪᱤᱞᱤ ᱧᱩᱛᱩᱢ ᱛᱮᱠᱚ ᱥᱟᱱᱛᱟᱞ ᱯᱟᱨᱜᱟᱱᱟ ᱠᱮᱫᱟ? ᱩᱱ ᱡᱚᱠᱷᱮᱡ ᱢᱟ ᱪᱮᱫ ᱥᱠᱨᱤᱯᱴ ᱦᱚᱸ ᱵᱟᱝ ᱛᱟᱦᱮᱸ ᱠᱟᱱᱟ᱾ ᱪᱮᱫ ᱯᱟᱦᱪᱟᱱ ᱛᱟᱦᱮᱸ ᱠᱟᱱᱟ ᱩᱱ ᱡᱚᱠᱷᱮᱡ? ᱥᱠᱨᱤᱯᱴ ᱠᱤᱥᱤ ᱠᱟ ᱯᱟᱦᱪᱟᱱ ᱱᱟᱦᱤᱸ ᱦᱳᱛᱟ ᱦᱮ᱾ ᱯᱟᱹᱨᱤᱥ ᱠᱟᱱᱟ ᱯᱟᱦᱪᱟᱱ ᱫᱚ, ᱵᱷᱟᱥᱟ ᱦᱚᱸ ᱵᱟᱝ ᱠᱟᱱᱟ, ᱯᱟᱹᱨᱤᱥ ᱠᱟᱱᱟ᱾ ᱢᱤᱫᱴᱮᱱ ᱫᱤᱠᱩ ᱦᱚᱸ ᱥᱟᱱᱛᱟᱞᱤ ᱨᱚᱲ ᱫᱟᱲᱮᱭᱟᱜᱼᱟ, ᱢᱤᱫᱴᱮᱱ ᱠᱟᱢᱟᱨ ᱰᱚᱢ ᱦᱚᱸᱠᱚ ᱨᱚᱲ ᱫᱟᱲᱮᱭᱟᱜᱼᱟ, ᱪᱮᱫ ᱩᱱᱤ ᱥᱟᱱᱛᱟᱞ ᱢᱮᱛᱟ ᱫᱟᱲᱮᱭᱟᱜᱼᱟ? ᱡᱟᱵ ᱛᱟᱠ ᱩᱱᱤᱭᱟᱜ ᱯᱟᱹᱨᱤᱥ ᱵᱟᱢ ᱵᱩᱡᱷᱟᱹᱣ ᱧᱟᱢ ᱛᱟᱭᱟ, ᱛᱚᱵᱮ ᱵᱟᱢ ᱵᱩᱡᱽ ᱫᱟᱲᱮᱭᱟᱜᱼᱟ ᱵᱚᱞᱮ ᱱᱩᱭ ᱫᱚ ᱪᱤᱞᱤ ᱠᱟᱱᱟᱭ, ᱵᱚᱞᱮ ᱥᱟᱱᱛᱟᱞ ᱠᱟᱱᱟᱭ ᱥᱮ ᱵᱟᱝ ᱠᱟᱱᱟ᱾ ᱯᱟᱹᱨᱤᱥ ᱠᱟᱱᱟ᱾ ᱦᱚᱲ ᱦᱚᱯᱚᱱᱟᱜ ᱯᱟᱦᱪᱟᱱ ᱫᱚ ᱯᱟᱹᱨᱤᱥ ᱟᱨ ᱵᱚᱞᱮ ᱵᱷᱟᱥᱟ ᱨᱮᱦᱚᱸ ᱠᱟᱱ ᱜᱮᱭᱟ, ᱢᱮᱱᱠᱷᱟᱡ ᱱᱩᱠᱩ ᱢᱮᱱᱟ ᱮᱴᱟᱜ ᱡᱟᱹᱛ ᱦᱚᱸᱠᱚ ᱨᱚᱲ ᱫᱟᱲᱮᱭᱟᱜᱼᱟ, ᱫᱤᱠᱩ ᱦᱚᱸᱭ ᱨᱚᱲ ᱫᱟᱲᱮᱭᱟᱜᱼᱟ, ᱮᱭᱥᱮ ᱠᱚ ᱨᱚᱲᱮᱫ ᱜᱮᱭᱟ ᱟᱹᱛᱩ ᱚᱲᱟᱜ ᱠᱚᱨᱮᱱ ᱢᱩᱥᱞᱟᱹ, ᱡᱚᱞᱦᱟ, ᱛᱮᱞᱤ ᱠᱚ ᱡᱚᱛᱚ ᱥᱟᱱᱛᱟᱞᱤ ᱠᱚ ᱨᱚᱲ ᱮᱫᱟ᱾ ᱛᱚ ᱢᱟᱱ ᱞᱤᱭᱟ ᱩᱱᱤ ᱟᱪᱟᱱᱚᱠ ᱵᱟᱡᱟᱨ ᱨᱮ ᱪᱟᱞᱟᱣ ᱠᱟᱱᱟ, ᱩᱱᱤ ᱥᱟᱱᱛᱟᱞᱤ ᱛᱩᱞᱩᱡ ᱥᱟᱱᱛᱟᱞᱤ ᱜᱟᱞᱢᱟᱨᱟᱣ ᱮᱫᱟ, ᱛᱚ ᱩᱱᱤ ᱥᱟᱱᱛᱟᱞ ᱫᱚ ᱵᱟᱢ ᱢᱮᱱ ᱫᱟᱲᱮᱭᱟᱭᱟ᱾ ᱡᱮᱭᱥᱮ ᱠᱤ ᱩᱱᱤᱢ ᱠᱩᱞᱤᱭᱮᱭᱟ, "ᱪᱤᱞᱤ ᱯᱟᱹᱨᱤᱥ ᱠᱟᱱ ᱛᱟᱯᱮᱭᱟ ᱵᱟᱹᱵᱩ?" ᱩᱱᱤ ᱢᱟᱱ ᱞᱤᱭᱟ ᱞᱟᱹᱭ ᱞᱮᱠᱷᱟᱡ ᱠᱟᱨᱢᱠᱟᱨ, ᱥᱟᱦᱟ ᱥᱮ ᱟᱱᱥᱟᱨᱤ, "ᱮ, ᱱᱩᱭ ᱢᱟ ᱵᱟᱝ ᱠᱟᱱᱮ ᱦᱚᱲ ᱢᱟ", ᱩᱱ ᱨᱮᱜᱮᱢ ᱢᱮᱱᱟ᱾ ᱯᱟᱦᱪᱟᱱ ᱫᱚ ᱯᱟᱹᱨᱤᱥ ᱨᱮᱜᱮ ᱢᱮᱱᱟᱜᱼᱟ᱾ ᱯᱟᱹᱨᱥᱤ ᱨᱮᱦᱚᱸ ᱢᱮᱱᱟᱜ ᱜᱮᱭᱟ ᱮᱴᱟᱜ ᱮᱴᱟᱜ ᱡᱟᱭᱜᱟ ᱨᱮ, ᱢᱮᱱᱠᱷᱟᱱ ᱟᱥᱚᱞ ᱫᱚ ᱯᱟᱹᱨᱤᱥ ᱦᱚᱸ ᱠᱟᱱᱟ᱾ ᱯᱟᱹᱨᱤᱥ ᱛᱮᱫ ᱫᱚ ᱢᱩᱞ ᱯᱟᱦᱪᱟᱱ ᱠᱟᱱᱟ ᱦᱚᱲ ᱦᱚᱯᱚᱱᱟᱜ ᱫᱚ, ᱥᱟᱱᱛᱟᱞᱟᱜ ᱫᱚ᱾ ᱟᱫᱚ ᱱᱚᱣᱟ ᱚᱠᱟ ᱚᱞ ᱵᱮᱞ ᱨᱮ ᱢᱟᱱ ᱞᱤᱭᱟ ᱡᱟᱦᱟᱸ ᱥᱟᱭᱤᱱ ᱵᱳᱨᱰ ᱛᱟᱦᱮᱱᱟ, ᱟᱫᱚ ᱱᱚᱣᱟ ᱠᱚ ᱢᱮᱱᱫᱟ ᱵᱚᱞᱮ ᱩᱱᱠᱩ ᱚᱠᱚᱭ ᱚᱞᱪᱤᱠᱤ ᱥᱟᱯᱳᱨᱴᱟᱨ ᱦᱚᱲ, ᱵᱚᱞᱮ ᱡᱟᱦᱟᱸ ᱴᱷᱮᱡ ᱠᱚ ᱚᱞ ᱠᱟᱫᱟ ᱵᱚᱞᱮ ᱡᱩᱫᱟᱹ ᱜᱮ ᱵᱚᱞᱮ ᱟᱠᱷᱚᱨ ᱠᱟᱱᱟ, ᱱᱚᱣᱟ ᱢᱤᱫᱴᱮᱡ ᱥᱟᱱᱛᱟᱞ ᱠᱚᱣᱟᱜ ᱧᱩᱢ ᱠᱟᱛᱮ ᱵᱚᱞᱮ ᱱᱚᱣᱟ ᱫᱚ ᱥᱟᱱᱛᱟᱞ ᱠᱚᱣᱟᱜ ᱠᱟᱱᱟ, ᱥᱟᱱᱛᱟᱞᱤ ᱞᱤᱯᱤ ᱠᱟᱱᱟ, ᱱᱚᱣᱟ ᱠᱚ ᱢᱮᱱ ᱚᱪᱚᱭᱮᱫᱟ ᱚᱠᱚᱭ ᱚᱞᱪᱤᱠᱤ ᱥᱟᱯᱳᱨᱴᱟᱨ ᱦᱚᱲ᱾ ᱟᱨ ᱦᱚᱸᱜᱼᱚᱭ ᱡᱮ ᱮᱴᱟᱜ ᱮᱴᱟᱜ ᱥᱴᱮᱴ ᱠᱚᱨᱮ ᱵᱚᱞᱮ ᱟᱠᱚᱣᱟᱜ ᱨᱟᱡᱽᱡᱚ ᱨᱮᱭᱟᱜ ᱢᱤᱫᱴᱮᱡ ᱞᱤᱯᱤ ᱢᱮᱱᱟᱜ ᱛᱟᱠᱚᱣᱟ, ᱟᱫᱚ ᱚᱱᱟ ᱞᱮᱠᱟᱜᱮ ᱱᱩᱠᱩ ᱦᱚᱸᱠᱚ ᱢᱮᱱ ᱦᱚᱪᱚᱭᱮᱫᱟ ᱵᱚᱞᱮ ᱚᱠᱟ ᱥᱟᱱᱛᱟᱞᱤ ᱯᱟᱹᱨᱥᱤ ᱞᱟᱹᱜᱤᱫ ᱢᱤᱫᱴᱮᱡ ᱵᱷᱮᱜᱟᱨ ᱞᱤᱯᱤ ᱟᱨ ᱚᱞᱪᱤᱠᱤ ᱞᱤᱯᱤ, ᱱᱚᱣᱟ ᱦᱩᱭᱩᱜ ᱡᱟᱹᱨᱩᱲ ᱠᱟᱱᱟ ᱟᱨ ᱱᱚᱣᱟ ᱞᱟᱹᱜᱩᱭ ᱞᱟᱹᱜᱤᱫ ᱩᱱᱠᱩ ᱡᱳᱨᱫᱟᱨ ᱠᱚ ᱞᱟᱜᱟᱣ ᱠᱟᱱᱟ᱾ ᱢᱮᱱᱠᱷᱟᱱ ᱟᱯᱮ ᱱᱚᱛᱮ ᱠᱷᱚᱡ ᱡᱳᱨᱫᱟᱨ ᱯᱮ ᱵᱤᱨᱩᱫᱷᱮᱫ ᱠᱟᱱᱟ ᱟᱨ ᱚᱱᱠᱟ ᱞᱮᱠᱟᱛᱮ ᱵᱚᱞᱮ ᱢᱤᱫ ᱞᱮᱠᱟᱛᱮᱧ ᱢᱮᱱ ᱠᱮᱭᱟ ᱱᱚᱰᱮ ᱴᱟᱠᱠᱟᱨᱚᱜ ᱠᱟᱱᱟ᱾ ᱟᱫᱚ ᱱᱚᱣᱟ ᱟᱯᱮ ᱦᱟᱱᱠᱩ ᱟᱨ ᱟᱯᱮ ᱵᱚᱞᱮ ᱫᱮᱱᱮ ᱵᱟᱱᱟᱨ ᱜᱟᱞᱢᱟᱨᱟᱣ ᱢᱤᱞᱟᱹᱣ ᱠᱟᱛᱮᱫ ᱪᱮᱫ ᱞᱮᱠᱟᱛᱮ ᱢᱚᱡᱽ ᱦᱩᱭᱩᱜᱼᱟ, ᱱᱚᱣᱟ ᱠᱚ ᱞᱟᱹᱜᱤᱫ ᱪᱮᱫᱟᱜ ᱵᱟᱯᱮ ᱠᱩᱨᱩᱢᱩᱴᱩᱭᱮᱫᱟ? ᱜᱟᱞᱢᱟᱨᱟᱣ ᱢᱟ ᱡᱩᱫᱤ ᱦᱩᱭᱩᱜ ᱠᱷᱟᱡ, ᱜᱟᱞᱢᱟᱨᱟᱣ ᱫᱚ ᱞᱤᱯᱤ ᱨᱮᱭᱟᱜ ᱛᱨᱩᱴᱤ ᱟᱨ ᱪᱮᱫ ᱪᱮᱫ ᱠᱚ ᱠᱷᱟᱢᱤ ᱵᱟᱵᱚᱫ ᱛᱮ ᱜᱟᱞᱢᱟᱨᱟᱣ ᱦᱩᱭ ᱞᱮᱱᱠᱷᱟᱱ ᱢᱟ ᱡᱩᱛ ᱠᱚᱜ᱾ ᱢᱟᱵᱚᱱ ᱫᱩᱲᱩᱵ ᱧᱟᱯᱟᱢᱟ ᱫᱩᱢᱠᱟ ᱨᱮ ᱥᱮ ᱚᱠᱟᱨᱮ, ᱡᱩᱫᱤ ᱢᱮᱱᱮᱫ ᱠᱷᱟᱡ ᱡᱟᱦᱟᱸᱭ ᱜᱮ ᱚᱞᱪᱤᱠᱤ ᱥᱟᱯᱳᱨᱴᱟᱨ᱾ ᱟᱨ ᱚᱸᱰᱮ ᱥᱮ ᱢᱟᱱᱮ ᱡᱩᱛᱩᱜᱼᱟ, ᱱᱚᱣᱟ ᱠᱟᱛᱷᱟ ᱞᱟᱹᱭ ᱠᱟᱛᱮ ᱫᱚ ᱢᱟᱱᱮ ᱟᱞᱚ ᱯᱮ ᱢᱟᱱᱮ ᱯᱮ ᱤᱭᱟᱹ ᱜᱤᱰᱤ ᱠᱟᱜᱼᱟ, ᱫᱮᱭᱟ ᱜᱤᱰᱤ ᱠᱟᱜᱼᱟ ᱱᱚᱣᱟ ᱡᱤᱱᱤᱥ᱾ ᱫᱮᱭᱟ ᱜᱤᱰᱤ ᱢᱮᱱᱛᱮ ᱫᱚ ᱱᱚᱣᱟ ᱜᱮ, ᱟᱸᱡᱚᱢ ᱟᱠᱟᱫ ᱜᱮᱭᱟᱢ ᱯᱟᱞᱮᱱ, ᱡᱚᱵᱠᱤ ᱟᱢ ᱢᱤᱫᱴᱤᱡ ᱥᱳᱥᱟᱞ ᱢᱤᱰᱤᱭᱟ ᱨᱮ ᱢᱤᱫᱴᱤᱡ ᱡᱟᱦᱟᱱᱟᱜ ᱫᱚ ᱟᱨ ᱯᱟᱜᱽᱞᱟ ᱥᱮᱛᱟ ᱠᱚ ᱞᱮᱠᱟ ᱵᱷᱩᱜ ᱜᱤᱰᱤ ᱠᱟᱛᱮ ᱛᱚ ᱵᱟᱢ ᱵᱟᱹᱜᱤ ᱦᱚᱴᱚᱣᱟᱜ ᱠᱟᱱᱟ᱾ ᱡᱟᱦᱟᱱᱟᱜ ᱮᱢ ᱞᱟᱹᱭᱮᱜᱼᱟ, ᱢᱟᱱᱮ ᱚᱱᱟ ᱟᱸᱡᱚᱢ ᱦᱚᱸᱢ ᱟᱸᱡᱚᱢᱮᱜᱼᱟ ᱡᱮ ᱵᱟᱝᱟ ᱚᱱᱟ ᱫᱟᱨᱟᱭ ᱛᱮ ᱦᱚᱲ ᱪᱮᱫ ᱠᱚ ᱢᱮᱱᱮᱜᱼᱟ, ᱚᱱᱟ ᱤᱫᱤ ᱠᱟᱛᱮ ᱦᱚᱲ ᱪᱮᱫ ᱠᱚ ᱢᱮᱱᱮᱜᱼᱟ᱾ ᱛᱚ ᱟᱢ ᱡᱮ ᱱᱚᱣᱟ ᱡᱤᱱᱤᱥᱮᱢ ᱞᱟᱹᱭᱮᱜᱼᱟ ᱡᱮ ᱵᱟᱝᱟ ᱠᱟᱛᱷᱟ ᱠᱚᱜ ᱠᱷᱟᱱ ᱡᱩᱛ ᱠᱚᱜ, ᱫᱩᱢᱠᱟ ᱨᱮ ᱥᱮ ᱚᱠᱟ ᱨᱮᱵᱚᱱ ᱫᱩᱲᱩᱵᱼᱟ, ᱟᱯᱮ ᱫᱚ ᱵᱟᱯᱮ ᱴᱷᱟᱹᱣᱠᱟᱹ ᱫᱟᱲᱮᱭᱟᱜᱼᱟ ᱚᱠᱟᱨᱮ ᱫᱩᱲᱩᱵ ᱠᱟᱛᱮ ᱱᱚᱣᱟ ᱯᱮ ᱥᱟᱞᱟ ᱜᱚᱴᱟᱭᱟ ᱥᱮ ᱯᱮ ᱠᱟᱛᱷᱟ ᱢᱤᱫᱟ᱾ ᱛᱚ ᱱᱚᱣᱟ ᱤᱫᱤ ᱠᱟᱛᱮ ᱜᱮ ᱨᱟᱭᱨᱚᱝᱯᱩᱨ ᱨᱮ ᱫᱩᱲᱩᱵ ᱢᱮᱱᱟᱜ ᱟᱠᱟᱫᱼᱟ᱾ 5 ᱢᱟᱨᱪ ᱫᱷᱟᱹᱵᱤᱡ ᱛᱮ ᱟᱢ ᱫᱟᱹᱵᱤ ᱢᱮ, 10 ᱢᱟᱨᱪ ᱫᱷᱟᱹᱵᱤᱡ ᱛᱮ ᱟᱢ ᱠᱚ ᱞᱟᱹᱭ ᱟᱢᱟ ᱡᱮ ᱵᱟᱝᱟ ᱚᱠᱟ ᱦᱤᱞᱳᱜ ᱨᱮ ᱫᱩᱲᱩᱵ ᱫᱚ ᱛᱟᱦᱮᱱᱟ ᱟᱨ ᱱᱚᱣᱟ ᱤᱫᱤ ᱠᱟᱛᱮ ᱡᱟᱡᱽ ᱠᱚ ᱥᱮ ᱩᱠᱤᱞ ᱠᱚ ᱥᱮ ᱟᱨᱦᱚᱸ ᱚᱱᱠᱟᱱ ᱜᱮ ᱯᱚᱫᱟᱱ ᱯᱚᱫᱟᱱ ᱦᱚᱲ ᱠᱚ ᱛᱟᱦᱮᱱᱟ, ᱟᱨ ᱩᱱᱠᱩ ᱥᱟᱢᱟᱝ ᱨᱮ ᱢᱤᱫᱴᱤᱡ ᱛᱟᱨᱠ ᱛᱮ ᱟᱢ ᱱᱚᱣᱟ ᱡᱤᱱᱤᱥ ᱫᱟᱲᱮᱜ ᱢᱮ ᱥᱮ ᱱᱚᱣᱟ ᱟᱢ ᱥᱟᱵᱤᱛ ᱢᱮ ᱡᱮ ᱵᱟᱝᱟ ᱱᱚᱣᱟ ᱫᱚ ᱟᱱᱥᱟᱭᱮᱱᱴᱤᱯᱷᱤᱠ ᱜᱮᱭᱟ ᱢᱮᱱᱛᱮ᱾ ᱫᱩᱲᱩᱵ ᱞᱮᱠᱷᱟᱱ ᱡᱩᱛ ᱠᱚᱜᱼᱟ ᱥᱮ ᱠᱟᱛᱷᱟ ᱢᱤᱫ ᱞᱮᱠᱷᱟᱱ ᱡᱩᱛ ᱠᱚᱜᱼᱟ, ᱱᱚᱣᱟ ᱡᱩᱛ ᱠᱚᱜᱼᱟ ᱥᱮ ᱵᱟᱝ ᱡᱩᱛ ᱠᱚᱜᱼᱟ, ᱱᱚᱣᱟ ᱫᱚ ᱟᱫᱚ ᱟᱞᱚᱢ ᱞᱟᱹᱭᱟ᱾ ᱛᱚ ᱱᱚᱣᱟ ᱨᱮᱱᱟᱜ ᱫᱩᱯᱲᱩᱵ ᱫᱚᱠᱚ ᱫᱚᱦᱚ ᱟᱠᱟᱫᱼᱟ᱾ ᱛᱚ ᱡᱩᱫᱤ ᱟᱢ ᱩᱱᱟᱹᱜ ᱟᱸᱴ ᱜᱮᱢ ᱵᱤᱨᱳᱫᱮᱜᱼᱟ ᱥᱮ ᱱᱚᱣᱟ ᱩᱱᱟᱹᱜ ᱟᱸᱴ ᱜᱮ ᱵᱟᱢ ᱠᱩᱥᱤ ᱟᱠᱟᱫᱼᱟ ᱥᱮ ᱱᱚᱣᱟ ᱛᱮ ᱡᱩᱫᱤᱢ ᱯᱟᱲᱦᱟᱣ ᱞᱮᱱᱠᱷᱟᱱ ᱟᱢᱮᱢ ᱢᱚᱱᱮᱭᱟ ᱡᱮ ᱤᱧ 100 ᱥᱟᱞ ᱯᱤᱪᱷᱟᱹᱧ ᱪᱟᱞᱟᱜᱼᱟ, ᱮᱱᱠᱷᱟᱱ ᱫᱚ ᱟᱢ ᱱᱚᱣᱟ ᱡᱟᱦᱟᱸ ᱫᱩᱯᱲᱩᱵ ᱠᱚ ᱫᱚᱦᱚ ᱟᱠᱟᱫᱼᱟ, ᱛᱚ ᱚᱱᱟᱨᱮ ᱢᱮᱥᱟᱜ ᱢᱮ᱾ ᱮᱱᱠᱷᱟᱱ ᱱᱟ ᱴᱷᱤᱠᱟᱹᱜᱼᱟ ᱡᱮ ᱵᱟᱝᱟ ᱚᱞ ᱪᱤᱠᱤ ᱵᱤᱨᱳᱫᱷᱤ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ, ᱩᱱᱟᱹᱜ ᱜᱮ ᱡᱩᱫᱤ ᱫᱚᱢ ᱢᱮᱱᱟᱜ ᱟᱠᱟᱫ ᱛᱟᱯᱮᱭᱟ, ᱮᱱᱠᱷᱟᱱ ᱫᱚ ᱱᱚᱣᱟ ᱯᱨᱩᱯᱷ ᱠᱟᱛᱮ ᱫᱮᱠᱷᱟᱣ ᱯᱮ᱾ ᱱᱤᱛᱚᱜ ᱟᱯᱮ ᱴᱷᱮᱱ ᱢᱤᱫᱴᱤᱡ ᱪᱮᱞᱮᱧᱡᱽ ᱢᱮᱱᱟᱜ ᱟᱠᱟᱫᱼᱟ ᱱᱚᱣᱟ ᱡᱤᱱᱤᱥ ᱨᱮᱱᱟᱜ᱾ ᱟᱨ ᱡᱩᱫᱤ ᱵᱟᱝᱠᱷᱟᱱ ᱫᱚ ᱱᱚᱜᱼᱚᱭ ᱡᱟᱦᱟᱸ ᱞᱮᱠᱟ ᱱᱤᱭᱟᱹ ᱫᱷᱟᱣ ᱢᱤᱫᱴᱤᱡ ᱠᱩᱲᱤ ᱯᱮ ᱟᱹᱜᱩ ᱠᱮᱫᱮ ᱛᱮ ᱦᱟᱺᱰᱤ ᱵᱷᱟᱹᱴᱤ ᱠᱩᱲᱤ ᱵᱤᱨᱳᱫᱷᱮᱜᱼᱟᱭ ᱡᱮ ᱵᱟᱝᱟ ᱤᱭᱟᱹ ᱟᱞᱮ ᱫᱚ ᱨᱚᱲ ᱜᱮ ᱵᱟᱞᱮ ᱠᱩᱥᱤᱭᱟᱜ ᱠᱟᱱ ᱠᱷᱟᱱ ᱫᱚ ᱪᱤᱠᱟᱹ ᱟᱞᱮ ᱫᱚ ᱚᱱᱟ ᱵᱷᱟᱥᱟ ᱞᱮ ᱟᱯᱱᱟᱣᱟ? ᱟᱫᱚ ᱨᱚᱲ ᱪᱮᱫᱟᱜ ᱮᱢ ᱨᱚᱲᱮᱜᱼᱟ ᱟᱫᱚ ᱥᱟᱱᱛᱟᱲ ᱛᱮᱫᱚ, ᱨᱚᱲ ᱜᱮ ᱵᱟᱢ ᱠᱩᱥᱤᱭᱟᱜ ᱠᱟᱱ ᱠᱷᱟᱱ? ᱟᱨ ᱫᱤᱱ ᱠᱟᱞᱚᱢ ᱢᱤᱫᱴᱤᱡ ᱠᱩᱲᱤ ᱯᱮ ᱟᱹᱜᱩ ᱞᱮᱫᱮᱭᱟ, ᱩᱱᱤ ᱦᱚᱸ ᱢᱤᱫᱴᱤᱡ ᱯᱮ ᱟᱹᱜᱩ ᱞᱮᱫᱮᱭᱟ᱾ ᱩᱱᱤ ᱚᱠᱟᱭᱮᱱᱟᱭ? ᱱᱮᱥ ᱵᱟᱭ ᱧᱮᱞᱚᱜ ᱠᱟᱱᱟ᱾ ᱫᱤᱱ ᱠᱟᱞᱚᱢ ᱜᱮ ᱞᱟᱡ ᱦᱟᱹᱥᱩ ᱠᱮᱫᱮᱭᱟ ᱚᱞᱪᱤᱠᱤ ᱵᱤᱨᱳᱫᱷ ᱤᱫᱤ ᱠᱟᱛᱮ᱾ ᱱᱮᱥ ᱫᱚ ᱚᱞᱪᱤᱠᱤ ᱵᱤᱨᱳᱫᱷ ᱤᱫᱤ ᱠᱟᱛᱮ ᱫᱚ ᱞᱟᱡ ᱵᱟᱭ ᱦᱟᱹᱥᱩᱭ ᱠᱟᱱᱟ᱾ ᱱᱮᱥ ᱟᱨᱦᱚᱸ ᱢᱤᱫᱴᱤᱡ ᱦᱟᱺᱰᱤ ᱵᱷᱟᱹᱴᱤ ᱯᱮ ᱡᱚᱴᱟᱣ ᱟᱹᱜᱩ ᱠᱟᱫᱮᱭᱟ᱾ ᱠᱟᱞᱚᱢ ᱟᱨᱦᱚᱸ ᱚᱠᱚᱭ ᱪᱚ ᱦᱟᱸᱜ ᱚᱱᱠᱟ ᱦᱟᱺᱰᱤ ᱵᱷᱟᱹᱴᱤ ᱜᱮᱯᱮ ᱡᱚᱴᱟᱣ ᱟᱹᱜᱩᱭᱮᱭᱟ᱾ ᱛᱚ ᱱᱚᱣᱟ ᱡᱚᱴᱟ ᱡᱩᱴᱤ ᱠᱟᱛᱮ ᱵᱚᱪᱷᱚᱨ ᱵᱚᱪᱷᱚᱨ ᱢᱟᱱᱮ ᱥᱚᱨᱵᱚᱡᱩᱜᱽ ᱡᱟᱦᱟᱸ ᱫᱚᱠᱚ ᱢᱮᱱᱟ ᱥᱮ ᱢᱤᱫᱴᱤᱡ ᱚᱥᱟᱱᱛᱤ, ᱥᱚᱨᱵᱚᱡᱩᱜᱽ ᱫᱚ ᱨᱟᱹᱯᱩᱫ ᱵᱟᱱᱟᱢ ᱞᱮᱠᱟ ᱫᱚ ᱡᱟᱦᱟᱸ ᱞᱮᱠᱟ ᱫᱟᱭᱟ ᱜᱮ ᱥᱟᱰᱮᱭᱟ, ᱚᱱᱠᱟ ᱨᱟᱹᱯᱩᱫ ᱵᱟᱱᱟᱢ ᱞᱮᱠᱟ ᱫᱚ ᱫᱟᱭᱟ ᱜᱮ ᱟᱞᱚᱯᱮ ᱨᱟᱜ ᱟᱹᱪᱩᱨᱟ ᱦᱟᱸᱰᱮ ᱱᱟᱰᱮ᱾ ᱛᱚ ᱡᱩᱫᱤ ᱩᱱᱟᱹᱜ ᱫᱚᱢ ᱢᱮᱱᱟᱜ ᱟᱠᱟᱫ ᱛᱟᱯᱮ ᱠᱷᱟᱱ ᱫᱚ ᱨᱟᱭᱨᱚᱝᱯᱩᱨ ᱨᱮ ᱱᱚᱣᱟ ᱨᱮᱱᱟᱜ ᱫᱩᱯᱲᱩᱵ ᱢᱮᱱᱟᱜ ᱟᱠᱟᱫᱼᱟ, ᱟᱨ ᱱᱚᱣᱟ ᱡᱳᱜᱟᱡᱳᱜᱽ ᱠᱟᱛᱮ ᱫᱩᱯᱲᱩᱵ ᱠᱟᱛᱮ ᱟᱯᱮ ᱯᱩᱨᱩᱵ ᱠᱟᱛᱮ ᱫᱮᱠᱷᱟᱣ ᱯᱮ ᱡᱮ ᱵᱟᱝᱟ ᱱᱚᱣᱟ ᱫᱚ ᱟᱱᱥᱟᱭᱮᱱᱴᱤᱯᱷᱤᱠ ᱜᱮᱭᱟ, ᱥᱮ ᱚᱱᱟ ᱠᱷᱟᱹᱛᱤᱨ ᱱᱚᱣᱟ ᱫᱚ ᱵᱟᱞᱮ ᱮᱞᱟᱣᱮᱫᱼᱟ, ᱥᱮ ᱱᱚᱣᱟ ᱨᱤᱱᱤᱡ ᱡᱟᱦᱟᱸᱭ ᱫᱚ ᱡᱚᱱᱚᱢ ᱫᱟᱛᱟ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ, ᱚᱱᱟ ᱤᱫᱤ ᱠᱟᱛᱮ ᱜᱮ ᱱᱩᱭ ᱵᱟᱨᱮᱛᱮ ᱵᱟᱹᱲᱤᱡ ᱵᱟᱹᱲᱤᱡ ᱞᱮ ᱨᱚᱲᱮᱫᱼᱟ᱾ ᱛᱚ ᱱᱚᱣᱟ ᱯᱩᱨᱩᱵ ᱨᱮᱱᱟᱜ ᱡᱩᱫᱤ ᱫᱚᱢ ᱢᱮᱱᱟᱜ ᱛᱟᱯᱮᱭᱟ, ᱯᱩᱨᱩᱵ ᱟᱯᱮ᱾ ᱟᱨ ᱱᱚᱣᱟ ᱡᱟᱦᱟᱸ ᱴᱤᱠᱟᱹᱧ ᱴᱷᱤᱠᱟᱹ ᱵᱟᱲᱟᱭᱟ, ᱯᱩᱨᱩᱵ ᱢᱟ ᱪᱤᱠᱟᱹ, ᱡᱟᱦᱟᱸ ᱛᱤᱱᱟᱹᱜ ᱤᱧ ᱴᱷᱤᱠᱟᱹ ᱵᱟᱲᱟᱭᱟ, ᱱᱚᱣᱟ ᱯᱩᱨᱩᱵ ᱨᱮᱱᱟᱜ ᱢᱟ ᱫᱚᱢ ᱵᱟᱹᱱᱩᱜ ᱟᱠᱟᱫ ᱛᱟᱯᱮᱭᱟ᱾ ᱪᱮᱫᱟᱜ ᱥᱮ ᱟᱯᱮ ᱫᱚ ᱠᱷᱟᱹᱞᱤ ᱢᱟᱱᱮ ᱡᱟᱦᱟᱸ ᱠᱚ ᱞᱟᱹᱭᱟ ᱥᱮ ᱵᱟᱝᱟ, ᱡᱷᱟᱢᱮᱞᱟ ᱵᱮᱱᱟᱣ ᱦᱚᱲ ᱠᱟᱱᱟ ᱯᱮ, ᱟᱨ ᱥᱚᱢᱟᱫᱷᱟᱱ ᱦᱚᱲ ᱫᱚᱯᱮ ᱵᱟᱝ ᱠᱟᱱᱟ᱾ ᱟᱨ ᱱᱚᱣᱟ ᱡᱮ ᱱᱤᱛᱚᱜ ᱪᱮᱞᱮᱧᱡᱽ ᱠᱚ ᱮᱢ ᱠᱟᱜ ᱯᱮᱭᱟ, ᱱᱚᱣᱟ ᱨᱮᱯᱮ ᱫᱩᱯᱲᱩᱵᱼᱟ ᱥᱮ ᱵᱟᱯᱮ ᱫᱩᱯᱲᱩᱵᱼᱟ, ᱱᱚᱣᱟ ᱨᱮ ᱫᱩᱯᱲᱩᱵ ᱨᱮᱱᱟᱜ ᱴᱷᱤᱠᱟᱹᱜᱼᱟ ᱡᱮ ᱵᱟᱝᱟ ᱡᱷᱟᱢᱮᱞᱟ ᱵᱮᱱᱟᱣ ᱦᱚᱲ ᱠᱟᱱᱟ ᱯᱮ ᱥᱮ ᱥᱚᱢᱟᱫᱷᱟᱱ ᱮᱢ ᱦᱚᱲ ᱠᱟᱱᱟ ᱯᱮ ᱢᱤᱫᱴᱮᱱ᱾ ᱛᱚ ᱪᱚᱞᱚ ᱛᱟᱦᱚᱞᱮ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱟᱨ ᱱᱩᱭ ᱤᱫᱤ ᱠᱟᱛᱮ ᱟᱯᱮᱭᱟᱜ ᱪᱮᱫ ᱠᱚ ᱨᱟᱭ ᱛᱟᱯᱮ, ᱛᱚ ᱱᱤᱦᱟᱹᱛᱤ ᱯᱮ ᱠᱚᱢᱮᱱᱴᱟ᱾ ᱟᱨ ᱱᱚᱝᱠᱟ ᱜᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱤᱭᱟᱹ ᱵᱷᱤᱰᱤᱭᱳ ᱨᱮᱫᱚ ᱛᱟᱦᱚᱞᱮ ᱱᱤᱝᱠᱟᱹ ᱜᱮ᱾